ᱛᱤᱨᱮ ᱚᱱᱟᱴᱟᱜ ᱢᱤᱫᱴᱤᱡ ᱜᱮ ᱟᱵᱚᱣᱟᱜ ᱥᱟᱱᱛᱟᱞᱤ ᱠᱷᱚᱱ ᱟᱨᱴᱤᱠᱮᱞ 2017 ᱨᱮ ᱱᱚᱣᱟ ᱫᱚ ᱤᱭᱟᱹᱣ ᱠᱟᱱᱟ᱾ ᱚᱱᱟ ᱛᱤᱨᱮ ᱚᱱᱟ ᱯᱞᱮᱴᱯᱷᱚᱨᱢ ᱨᱮ ᱰᱟᱞᱟᱣ ᱠᱮᱫᱟ, ᱩᱱ ᱨᱮᱜᱮ ᱩᱱᱤ ᱥᱚᱵᱮᱱᱫᱨᱚ ᱥᱮᱠᱷᱚᱨ ᱫᱚ ᱞᱟᱦᱟ ᱠᱷᱚᱱ ᱠᱚ ᱮᱫᱽᱨᱮᱭᱟᱭ ᱠᱟᱱ ᱛᱟᱦᱮᱱᱟ, ᱱᱩᱭ ᱫᱚ ᱚᱞᱪᱤᱠᱤ ᱥᱟᱯᱳᱨᱴᱟᱨ ᱠᱟᱱᱟᱭ, ᱛᱚ ᱩᱱᱤ ᱫᱚᱠᱚ ᱡᱮᱨᱮᱫ ᱠᱮᱫᱮᱭᱟ ᱯᱟᱹᱠᱩᱲ ᱨᱮ, ᱟᱸᱡᱚᱢ ᱞᱮᱫ ᱜᱮᱭᱟ ᱯᱮ ᱯᱟᱥᱮᱡ᱾ ᱩᱱᱤ ᱫᱚᱭ ᱚᱞ ᱞᱮᱫᱟ, "The Adivasi Will Not Dance", ᱚᱱᱟ ᱠᱤᱛᱟᱹᱵ ᱯᱚᱛᱚᱵ ᱠᱟᱱ ᱛᱟᱭᱟ᱾ ᱚᱱᱟ ᱠᱚ ᱤᱭᱟᱹ ᱞᱮᱫᱟ ᱵᱚᱞᱮ ᱟᱹᱫᱤᱵᱟᱹᱥᱤ ᱫᱚ ᱠᱷᱟᱹᱞᱤ ᱟᱵᱚ ᱫᱚ ᱮᱱᱮᱡ ᱥᱮᱨᱮᱧ ᱴᱷᱮᱡ ᱜᱮ ᱮᱱᱮᱡ ᱵᱷᱳᱨ ᱠᱟᱱᱟ ᱵᱚᱱ ᱥᱮ ᱪᱮᱫ? ᱟᱵᱚᱣᱟᱜ ᱠᱟᱞᱪᱟᱨ ᱨᱮᱭᱟᱜ ᱫᱚ ᱡᱟᱦᱟᱱ ᱫᱟᱢ ᱵᱟᱹᱱᱩᱜᱼᱟ᱾ ᱮᱴᱟᱜ ᱥᱚᱢᱟᱡᱽ ᱨᱮᱱ ᱡᱩᱫᱤ ᱠᱩᱲᱤ ᱜᱤᱫᱽᱨᱟᱹᱢ ᱟᱹᱜᱩᱭᱮᱭᱟ ᱛᱚ ᱚᱱᱟ ᱞᱟᱹᱜᱤᱫ ᱫᱚ 10,000 ᱴᱟᱠᱟ ᱮᱢᱚᱜ ᱦᱩᱭᱩᱜᱼᱟ, ᱟᱨ ᱟᱵᱚᱨᱮᱱ ᱞᱟᱹᱜᱤᱫ ᱫᱚ ᱵᱟᱝ᱾ ᱢᱤᱫᱴᱮᱡ ᱱᱮᱛᱟᱡᱤ ᱦᱤᱡᱩᱜ ᱛᱟᱵᱚᱱᱟ, ᱩᱱᱤ ᱦᱚᱸ ᱢᱤᱫᱴᱮᱡ ᱟᱵᱚᱨᱮᱱ ᱢᱟ ᱟᱞᱟᱜᱽ ᱠᱟᱛᱷᱟ ᱠᱟᱱᱟ, ᱮᱴᱟᱜ ᱡᱟᱹᱛᱤ ᱨᱮᱱ ᱡᱩᱫᱤ ᱦᱤᱡᱩᱜ ᱠᱟᱱᱟ ᱩᱱᱤ ᱞᱟᱹᱜᱤᱫ ᱟᱵᱚᱨᱮᱱ ᱦᱚᱲ᱾ ᱵᱟᱨᱤᱯᱚᱫᱟ ᱵᱟᱡᱟᱨ ᱨᱮ ᱡᱩᱫᱤ ᱡᱟᱦᱟᱸᱭ ᱦᱤᱡᱩᱜ ᱠᱟᱱᱟ ᱱᱮᱛᱟ, ᱛᱚᱵᱮ ᱦᱟᱱᱟ ᱰᱤᱦᱟᱹᱛ ᱠᱷᱚᱡ ᱦᱚᱲ ᱟᱵᱚᱨᱮᱱ ᱠᱩᱲᱤ ᱜᱤᱫᱽᱨᱟᱹ ᱟᱹᱜᱩ ᱠᱟᱛᱮ ᱱᱚᱰᱮ ᱵᱚᱱ ᱮᱱᱮᱡ ᱦᱚᱪᱚ ᱠᱚᱣᱟ, ᱱᱚᱝᱠᱟᱱᱟᱜ ᱠᱟᱛᱷᱟ ᱚᱱᱟᱨᱮ ᱚᱞ ᱠᱟᱫᱟ᱾ ᱚᱱᱟᱜᱮᱭ ᱢᱮᱱ ᱞᱮᱫᱟ, ᱟᱞᱮ ᱫᱚ ᱵᱟᱞᱮ ᱮᱱᱮᱡᱼᱟ᱾ ᱱᱚᱣᱟ ᱨᱮ ᱩᱱᱤ ᱠᱚ ᱡᱮᱨᱮᱫ ᱠᱮᱫᱮᱭᱟ᱾ ᱩᱱᱨᱮ ᱟᱭᱢᱟ ᱦᱚᱲ ᱵᱟᱵᱚᱱ ᱠᱩᱥᱤᱭᱟᱫᱮᱭᱟ ᱟᱵᱚ ᱠᱚ ᱢᱩᱫᱽ ᱠᱷᱚᱱ ᱦᱚᱸ᱾ ᱫᱚᱥᱟᱨ ᱠᱟᱛᱷᱟ, ᱱᱚᱣᱟ ᱱᱚᱰᱮ ᱢᱩᱥᱠᱤᱞ ᱤᱧ ᱧᱮᱞ ᱠᱮᱫ ᱛᱟᱵᱚᱱᱟ, ᱢᱤᱢᱤᱫ ᱴᱚᱴᱷᱟ ᱟᱞᱟᱜᱽ ᱟᱞᱟᱜᱽ ᱨᱮ᱾ ᱡᱩᱫᱤ ᱵᱟᱝᱜᱟᱞ ᱨᱮᱱ ᱨᱟᱭᱴᱟᱨ ᱠᱟᱱᱟᱭ, ᱩᱱᱠᱩ ᱡᱷᱟᱲᱠᱷᱚᱸᱰ ᱨᱮᱱ ᱯᱟᱴᱷᱚᱠ ᱠᱚᱫᱚ ᱵᱟᱠᱚ ᱠᱩᱥᱤᱭᱟᱜᱼᱟ᱾ ᱡᱩᱫᱤ ᱳᱰᱤᱥᱟ ᱨᱮᱱ ᱠᱟᱱᱟᱭ, ᱩᱱᱠᱩ ᱫᱚ ᱵᱟᱝᱜᱟᱞ ᱨᱮᱱ ᱵᱟᱠᱚ ᱠᱩᱥᱤᱭᱟᱜᱼᱟ᱾ ᱱᱚᱝᱠᱟᱱᱟᱜ ᱟᱵᱚ ᱴᱷᱮᱡ ᱢᱮᱱᱟᱜᱼᱟ᱾ ᱛᱚᱵᱮ ᱱᱚᱣᱟ ᱞᱟᱹᱜᱤᱫ ᱛᱮ ᱟᱵᱚ ᱞᱮᱝᱜᱩᱭᱮᱡᱽ ᱨᱮᱭᱟᱜ ᱢᱤᱫᱴᱮᱡ ᱥᱴᱮᱱᱰᱟᱨᱰᱟᱭᱡᱮᱥᱚᱱ ᱞᱟᱹᱜᱤᱫ ᱪᱮᱫ ᱵᱚᱱ ᱠᱟᱹᱢᱤ ᱠᱟᱱᱟ? ᱛᱮ ᱱᱚᱝᱠᱟᱱᱟᱜ ᱦᱩᱭᱩᱜ ᱠᱟᱱᱟ, ᱦᱩᱭ ᱫᱟᱲᱮᱭᱟᱜᱼᱟ ᱤᱧ ᱱᱤᱛᱚᱜ ᱤᱧ ᱨᱚᱲ ᱮᱫᱟ, ᱤᱧ ᱢᱮᱱ ᱨᱮᱫᱚ ᱟᱹᱰᱤ ᱢᱚᱡᱽ ᱠᱟᱛᱷᱟᱧ ᱞᱟᱹᱭ ᱟᱵᱚᱱ ᱠᱟᱱᱟ, ᱢᱮᱱᱠᱷᱟᱱ ᱦᱩᱭ ᱫᱟᱲᱮᱭᱟᱜᱼᱟ ᱚᱱᱠᱟᱱ ᱟᱹᱲᱟᱹ ᱦᱚᱸ ᱤᱧᱟᱹᱜ ᱢᱚᱪᱟ ᱠᱷᱚᱱ ᱩᱰᱩᱠᱚᱜ ᱠᱟᱱᱟ, ᱚᱠᱟ ᱫᱚ ᱟᱞᱮ ᱥᱮᱫ ᱫᱚ ᱨᱟᱹᱥᱠᱟᱹ ᱞᱮ ᱟᱹᱭᱠᱟᱹᱣᱟ, ᱟᱯᱮ ᱥᱮᱫ ᱫᱚ ᱫᱩᱠ ᱯᱮ ᱟᱹᱭᱠᱟᱹᱣ ᱮᱫᱟ᱾ ᱟᱫᱚ ᱱᱚᱝᱠᱟᱱᱟᱜ ᱥᱚᱞᱤᱭᱩᱥᱚᱱ ᱞᱟᱹᱜᱤᱫ ᱟᱵᱚ ᱴᱷᱮᱱ ᱪᱮᱫ ᱢᱮᱱᱟᱜᱼᱟ? ᱛᱤᱥ ᱵᱚᱱ ᱫᱩᱲᱩᱵ ᱧᱟᱯᱟᱢᱟ ᱱᱚᱝᱠᱟ ᱱᱚᱣᱟ ᱞᱟᱹᱜᱤᱫ ᱛᱮ? ᱟᱞᱮ ᱱᱚᱣᱟ ᱞᱮ ᱢᱮᱱ ᱠᱷᱟᱡ ᱟᱯᱮ ᱥᱮᱫ ᱫᱚ ᱛᱩᱢᱩᱞ ᱠᱟᱛᱮ ᱱᱚᱝᱠᱟ ᱟᱸᱡᱚᱢ ᱦᱩᱭᱩᱜᱼᱟ, ᱱᱚᱝᱠᱟᱱᱟᱜ ᱠᱟᱛᱷᱟ ᱠᱚ ᱢᱮᱱᱟᱜᱼᱟ᱾ ᱟᱫᱚ ᱱᱚᱣᱟ ᱞᱟᱹᱜᱤᱫ ᱚᱠᱚᱭ ᱦᱩᱫᱤᱥᱚᱜᱼᱟ? ᱚᱠᱟ ᱡᱚᱜᱟᱣ ᱫᱚᱦᱚᱭ ᱨᱮᱭᱟᱜ ᱠᱟᱱᱟ, ᱤᱧ ᱥᱮᱫ ᱠᱷᱚᱡ ᱦᱚᱸ ᱢᱟᱨᱟᱝ ᱵᱷᱩᱞ ᱦᱩᱭ ᱟᱠᱟᱱᱟ ᱡᱮ ᱤᱧ ᱦᱚᱸ ᱠᱷᱩᱫ ᱟᱫ ᱪᱩᱠᱟᱹᱣ ᱠᱟᱜ ᱟᱹᱧ᱾ ᱤᱧ ᱟᱹᱯᱩᱧ ᱠᱚ ᱛᱟᱠᱚ ᱴᱷᱮᱱ ᱠᱷᱚᱱ ᱚᱠᱟ ᱛᱷᱩᱛᱤ ᱛᱮᱭᱟᱜ ᱥᱟᱶᱦᱮᱫ ᱜᱮ ᱧᱟᱢ ᱫᱚᱨᱠᱟᱨ ᱛᱟᱦᱮᱸ ᱠᱟᱱ ᱛᱤᱧᱟᱹ, ᱚᱱᱟ ᱫᱚ 50% ᱦᱚᱸ ᱵᱟᱹᱱᱩᱜᱼᱟ ᱤᱧ ᱴᱷᱮᱱ᱾ ᱡᱩᱫᱤ ᱤᱧ ᱴᱷᱮᱱ ᱜᱮ ᱵᱟᱹᱱᱩᱜᱼᱟ, ᱮᱸᱰᱮᱠᱷᱟᱱ ᱤᱧ ᱨᱮᱱ ᱦᱚᱯᱚᱱ ᱫᱚ ᱪᱮᱫ ᱤᱧ ᱪᱟᱞ ᱟᱠᱚᱣᱟ? ᱤᱧ ᱴᱷᱮᱱ ᱫᱚᱝ ᱨᱮᱭᱟᱜ ᱨᱟᱹᱲ ᱵᱟᱹᱱᱩᱜᱼᱟ ᱢᱚᱡᱽ, ᱤᱧ ᱴᱷᱮᱱ ᱵᱷᱟᱸᱰᱟᱱ ᱨᱮᱭᱟᱜ ᱨᱟᱹᱲ ᱵᱟᱹᱱᱩᱜᱼᱟ ᱢᱚᱡᱽ, ᱤᱧ ᱴᱷᱮᱱ ᱵᱟᱦᱟ ᱨᱮᱭᱟᱜ ᱨᱚᱲ ᱵᱟᱹᱱᱩᱜᱼᱟ ᱢᱚᱡᱽ, ᱮᱸᱰᱮᱠᱷᱟᱱ ᱤᱧ ᱨᱮᱱ ᱜᱤᱫᱽᱨᱟᱹ ᱫᱚ ᱪᱤᱠᱟᱹᱛᱮ ᱪᱟᱞ ᱠᱟᱛᱮ ᱤᱧ ᱦᱟᱹᱴᱤᱧ ᱟᱠᱚᱣᱟ? ᱱᱤᱛᱚᱜ ᱯᱟᱲᱦᱟᱣ ᱞᱮᱠᱷᱟᱭᱮᱱᱟ ᱵᱚᱱ, ᱞᱟᱹᱴᱩ ᱞᱟᱹᱴᱩ ᱯᱚᱫᱽ ᱫᱷᱟᱨᱤ ᱦᱚᱲ ᱵᱚᱱ ᱦᱩᱭᱱᱟ, ᱜᱤᱫᱽᱨᱟᱹ ᱠᱚ ᱤᱝᱞᱤᱥ ᱛᱮᱠᱚ ᱪᱮᱫ ᱠᱮᱫᱟ, ᱟᱵᱚ ᱦᱚᱸ ᱤᱝᱞᱤᱥ ᱛᱮᱵᱚᱱ ᱜᱟᱞᱢᱟᱨᱟᱜ ᱠᱟᱱᱟ᱾ ᱡᱩᱫᱤ ᱟᱢ ᱫᱚ ᱢᱤᱫᱴᱮᱱ ᱜᱤᱫᱽᱨᱟᱹ ᱨᱮᱱ ᱤᱝᱞᱤᱥ ᱞᱮᱝᱜᱩᱭᱮᱡᱽ ᱛᱮᱱᱤᱡ ᱢᱟᱛᱨᱤ ᱵᱷᱟᱥᱟ ᱜᱚᱜᱚ ᱵᱟᱵᱟᱢ ᱦᱩᱭ ᱟᱠᱟᱱᱟ, ᱟᱢ ᱨᱮᱱ ᱜᱤᱫᱽᱨᱟᱹ ᱡᱟᱱᱟᱢ ᱱᱟ ᱤᱝᱞᱤᱥ ᱛᱮᱜᱮᱢ ᱨᱚᱲ ᱟᱫᱮᱭᱟ, ᱛᱚ ᱟᱢ ᱨᱮᱱ ᱜᱤᱫᱽᱨᱟᱹ ᱞᱟᱹᱜᱤᱫ ᱫᱚ ᱚᱠᱟᱴᱟᱜ ᱢᱟᱛᱨᱤ ᱵᱷᱟᱥᱟ ᱫᱚ ᱦᱩᱭᱱᱟ? ᱩᱱᱤ ᱞᱟᱹᱜᱤᱫ ᱫᱚ ᱢᱟᱛᱨᱤ ᱵᱷᱟᱥᱟ ᱫᱚ ᱤᱝᱞᱤᱥ ᱜᱮ ᱦᱩᱭᱱᱟ᱾ ᱢᱟᱛᱨᱤ ᱵᱷᱟᱥᱟ ᱨᱮᱭᱟᱜ ᱢᱚᱛᱞᱚᱵ ᱫᱚ ᱠᱟᱱᱟ ᱟᱡ ᱜᱚᱜᱚ ᱚᱠᱟᱭ ᱪᱮᱫ ᱟᱭ ᱠᱟᱱᱟ ᱠᱟᱹᱴᱤᱡ ᱠᱷᱚᱱᱟᱜ᱾ Welcome back to Santhali Thought. ᱤᱧ ᱫᱤᱥᱚᱢ ᱠᱷᱚᱱᱮ ᱦᱮᱡ ᱟᱠᱟᱱᱟ, ᱥᱟᱱᱛᱟᱲ ᱯᱟᱨᱜᱟᱱᱟ᱾ ᱵᱟᱰᱟᱭᱟᱵᱚ, ᱡᱟᱦᱟᱸ ᱵᱟᱝ ᱡᱟᱦᱟᱸ ᱞᱮᱠᱟᱛᱮ ᱥᱟᱱᱛᱟᱲ ᱯᱟᱨᱜᱟᱱᱟ ᱥᱟᱶ ᱫᱚ ᱟᱵᱚᱣᱟᱜ ᱢᱟᱨᱮ ᱡᱚᱱᱚᱲᱟᱣ ᱛᱟᱦᱮᱸ ᱠᱟᱱᱟ᱾ ᱱᱤᱛ ᱫᱚᱵᱚ ᱥᱟᱦᱟ ᱟᱠᱟᱱ ᱨᱮᱦᱚᱸ, ᱚᱸᱰᱮ ᱡᱟᱦᱟᱸᱭ ᱠᱚ ᱛᱟᱵᱚᱱ ᱢᱮᱱᱟᱜ ᱠᱚᱣᱟ, ᱩᱱᱠᱩ ᱦᱚᱸ ᱟᱵᱚᱣᱟᱜ ᱞᱮᱠᱟ ᱩᱭᱦᱟᱹᱨ ᱠᱚ ᱫᱚᱦᱚᱭᱮᱜᱼᱟ᱾ ᱡᱟᱦᱟᱸ ᱨᱮ ᱱᱤᱛ ᱚᱞ ᱪᱤᱠᱤ ᱠᱚ ᱵᱤᱨᱳᱫᱷᱮᱜᱼᱟ, ᱚᱸᱰᱮᱱᱤᱡ ᱦᱚᱸ ᱟᱵᱚ ᱥᱮᱫ, ᱟᱵᱚ ᱞᱮᱠᱟ ᱩᱭᱦᱟᱹᱨ ᱫᱚᱦᱚᱭᱮᱫ ᱦᱚᱲ ᱢᱮᱱᱟᱜ ᱠᱚᱜᱮᱭᱟ᱾ ᱢᱟ ᱮᱱᱠᱷᱟᱱ ᱱᱤᱛ ᱫᱚ ᱟᱵᱚᱭᱤᱡ ᱢᱩᱪᱟᱹᱫ ᱜᱟᱞᱚᱪᱤᱭᱟᱹᱧ ᱥᱚᱫᱚᱨᱮ ᱠᱟᱱᱟ ᱟᱯᱮ ᱠᱚ ᱥᱟᱢᱟᱝ ᱨᱮ ᱥᱤᱵᱩ ᱴᱩᱰᱩ᱾ ᱨᱟᱹᱥᱠᱟᱹ ᱨᱮᱭᱟᱜ ᱠᱟᱛᱷᱟ, ᱟᱡᱟᱜ ᱦᱚᱸ ᱚᱞᱪᱤᱠᱤ ᱛᱮ ᱵᱩᱦᱤ ᱪᱷᱟᱯᱟ ᱟᱠᱟᱱᱟ ᱛᱤᱨᱞᱟᱹ ᱢᱮᱱᱛᱮ, ᱟᱨ ᱚᱱᱠᱟᱜᱮ ᱟᱨ ᱢᱤᱫᱴᱟᱝ ᱵᱩᱦᱤ ᱥᱚᱦᱨᱟᱭ ᱪᱮᱛᱟᱱ ᱨᱮ ᱛᱩᱨᱩᱭ ᱢᱟᱦᱟ ᱧᱩᱛᱩᱢᱮ ᱪᱷᱟᱯᱟ ᱟᱠᱟᱫᱼᱟ᱾ ᱟᱹᱠᱤᱱᱟᱜ ᱢᱚᱪᱟ ᱠᱷᱚᱱ ᱱᱤᱛ ᱫᱚ ᱵᱟᱨ ᱯᱚᱫ ᱠᱟᱛᱷᱟ ᱵᱚᱱ ᱟᱸᱡᱚᱢᱟ᱾ ᱜᱚᱢᱠᱮ ᱥᱤᱵᱩ ᱴᱩᱰᱩ᱾ ᱯᱟᱹᱦᱤᱞ ᱚᱠᱟ ᱞᱮᱠᱟᱛᱮ ᱟᱵᱚᱣᱟᱜ ᱞᱤᱴᱟᱨᱮᱪᱟᱨ ᱛᱟᱦᱮᱸ ᱠᱟᱱᱟ, ᱮᱠᱮᱱ ᱛᱷᱩᱛᱤ ᱨᱮ ᱛᱟᱦᱮᱸ ᱠᱟᱱᱟ᱾ ᱟᱨ ᱱᱚᱣᱟ ᱫᱚ ᱛᱷᱩᱛᱤ ᱨᱮ ᱛᱟᱦᱮᱸ ᱠᱟᱱ ᱨᱮᱭᱟᱜ ᱢᱤᱫ ᱠᱟᱨᱚᱱ ᱫᱚ ᱛᱟᱦᱮᱸ ᱠᱟᱱᱟ ᱡᱮ ᱟᱵᱚ ᱴᱷᱮᱱ ᱚᱱᱟ ᱯᱟᱹᱨᱥᱤ ᱛᱟᱦᱮᱸ ᱠᱟᱱᱟ᱾ ᱯᱟᱹᱨᱥᱤ ᱡᱩᱫᱤ ᱵᱟᱝ ᱛᱟᱦᱮᱱ ᱠᱟᱱᱟ, ᱮᱱᱠᱷᱟᱱ ᱢᱤᱢᱤᱫ ᱞᱮᱠᱟᱱᱟᱜ ᱦᱟᱯᱲᱟᱢ ᱮᱢᱟᱜ ᱡᱤᱱᱤᱥ ᱠᱚᱫᱚ ᱚᱦᱚ ᱜᱮᱵᱚᱱ ᱫᱚᱦᱚ ᱡᱚᱜᱟᱣ ᱫᱟᱲᱮ ᱠᱮᱫᱟ᱾ ᱟᱨ ᱦᱟᱯᱲᱟᱢ, ᱢᱟᱱᱮ, ᱯᱤᱲᱦᱤ ᱵᱤᱫᱟᱹᱞ ᱯᱤᱲᱦᱤ ᱫᱚ ᱚᱦᱚ ᱵᱚᱱ ᱮᱯᱮᱢ ᱪᱟᱯᱟᱞ ᱫᱟᱲᱮ ᱠᱮᱭᱟ᱾ ᱟᱫᱚ ᱱᱚᱣᱟ ᱴᱚᱯᱤᱠ ᱪᱮᱛᱟᱱ ᱨᱮᱫᱚ ᱱᱚᱣᱟ ᱜᱤᱧ ᱢᱮᱱᱟ ᱡᱮ ᱚᱠᱟ ᱡᱚᱜᱟᱣ ᱫᱚᱦᱚᱭ ᱨᱮᱭᱟᱜ ᱠᱟᱱᱟ, ᱤᱧ ᱥᱮᱫ ᱠᱷᱚᱱ ᱦᱚᱸ ᱢᱟᱨᱟᱝ ᱵᱷᱩᱞ ᱦᱩᱭ ᱟᱠᱟᱱᱟ ᱡᱮ ᱤᱧ ᱦᱚᱸ ᱠᱷᱩᱫ ᱟᱫ ᱪᱩᱠᱟᱹᱣ ᱠᱟᱜ ᱟᱹᱧ᱾ ᱤᱧ ᱟᱹᱯᱩᱧ ᱠᱚ ᱛᱟᱠᱚ ᱴᱷᱮᱱ ᱠᱷᱚᱱ ᱚᱠᱟ ᱛᱷᱩᱛᱤ ᱛᱮᱭᱟᱜ ᱥᱟᱶᱦᱮᱫ ᱜᱮ ᱧᱟᱢ ᱫᱚᱨᱠᱟᱨ ᱛᱟᱦᱮᱸ ᱠᱟᱱ ᱛᱤᱧᱟᱹ, ᱚᱱᱟ ᱫᱚ 50% ᱦᱚᱸ ᱵᱟᱹᱱᱩᱜᱼᱟ ᱤᱧ ᱴᱷᱮᱱ᱾ ᱡᱩᱫᱤ ᱤᱧ ᱴᱷᱮᱱ ᱜᱮ ᱵᱟᱹᱱᱩᱜᱼᱟ, ᱮᱸᱰᱮᱠᱷᱟᱱ ᱤᱧ ᱨᱮᱱ ᱦᱚᱯᱚᱱ ᱫᱚ ᱪᱮᱫ ᱤᱧ ᱪᱟᱞ ᱟᱠᱚᱣᱟ? ᱤᱧ ᱴᱷᱮᱱ ᱫᱚᱝ ᱨᱮᱭᱟᱜ ᱨᱟᱹᱲ ᱵᱟᱹᱱᱩᱜᱼᱟ ᱢᱚᱡᱽ, ᱤᱧ ᱴᱷᱮᱱ ᱵᱷᱟᱸᱰᱟᱱ ᱨᱮᱭᱟᱜ ᱨᱟᱹᱲ ᱵᱟᱹᱱᱩᱜᱼᱟ ᱢᱚᱡᱽ, ᱤᱧ ᱴᱷᱮᱱ ᱵᱟᱦᱟ ᱨᱮᱭᱟᱜ ᱨᱚᱲ ᱵᱟᱹᱱᱩᱜᱼᱟ ᱢᱚᱡᱽ, ᱮᱸᱰᱮᱠᱷᱟᱱ ᱤᱧ ᱨᱮᱱ ᱜᱤᱫᱽᱨᱟᱹ ᱫᱚ ᱪᱤᱠᱟᱛᱮ ᱪᱟᱞ ᱠᱟᱛᱮ? ᱟᱫᱚ ᱯᱟᱹᱦᱤᱞ ᱢᱟᱲᱟᱝ ᱨᱮ ᱟᱵᱚ ᱯᱨᱤᱡᱟᱨᱵᱷᱮᱥᱚᱱ ᱞᱟᱹᱜᱤᱫ ᱪᱮᱫ ᱫᱚᱨᱠᱟᱨ ᱠᱟᱱᱟ? ᱡᱮ ᱟᱢ ᱱᱤᱡ ᱛᱮᱫ ᱜᱮ ᱟᱢ ᱢᱤᱫᱴᱮᱡ ᱴᱤᱪᱟᱨ ᱦᱩᱭᱩᱜ ᱡᱟᱹᱨᱩᱲ ᱛᱟᱢᱟ, ᱚᱠᱟ ᱛᱮᱫᱚ ᱟᱢ ᱦᱟᱯᱲᱟᱢ ᱠᱚᱣᱟᱜ ᱟᱹᱨᱤᱪᱟᱹᱞᱤ ᱡᱟᱜᱮ ᱢᱮᱱᱟᱜ, ᱚᱱᱟ ᱠᱚ ᱡᱤᱱᱤᱥ ᱟᱢᱮᱢ ᱞᱟᱹᱭ ᱵᱚᱱᱚᱫᱚᱞ ᱫᱟᱲᱮᱭᱟᱠᱚᱣᱟ᱾ ᱤᱧ ᱨᱮᱱ ᱜᱤᱫᱽᱨᱟᱹ ᱡᱩᱫᱤ ᱱᱤᱛᱚᱜ ᱩᱱᱠᱤᱱ ᱵᱟᱹᱧ ᱞᱟᱹᱭ ᱫᱟᱲᱮᱭᱟᱠᱤᱱ ᱠᱟᱱᱟ, ᱮᱸᱰᱮᱠᱷᱟᱱ ᱫᱟᱨᱟᱭ ᱠᱟᱱ ᱯᱤᱲᱦᱤ ᱨᱮᱫᱚ ᱩᱱᱠᱤᱱ ᱪᱮᱫ ᱚᱱᱟ ᱠᱤᱱ ᱪᱟᱞ, ᱵᱟᱹᱠᱤᱱ ᱪᱟᱞ ᱫᱟᱲᱮᱭᱟᱜᱼᱟ᱾ ᱟᱫᱚ ᱱᱤᱛᱚᱜ ᱟᱵᱚ ᱱᱚᱰᱮ ᱚᱱᱠᱟᱱ ᱫᱩᱲᱩᱵ ᱛᱟᱞᱟᱨᱮ ᱚᱱᱠᱟᱱ ᱦᱚᱸ ᱢᱮᱱᱟᱜ ᱵᱚᱱᱟ ᱡᱮ ᱱᱚᱰᱮ ᱥᱟᱦᱤᱛᱭᱚ ᱨᱮᱭᱟᱜ ᱫᱚ ᱪᱟᱨᱪᱟ ᱠᱟᱱᱟ ᱵᱚᱱ, ᱟᱨ ᱟᱵᱚ ᱚᱲᱟᱜ ᱨᱮᱫᱚ ᱚᱱᱟ ᱫᱚᱵᱚᱱ ᱟᱫ ᱪᱟᱵᱟᱣ ᱠᱟᱜᱼᱟ᱾ ᱟᱵᱚ ᱫᱚ ᱟᱵᱚ ᱚᱲᱟᱜ ᱨᱮᱱ ᱤᱱᱪᱟᱨᱡᱽ ᱴᱤᱪᱟᱨ ᱫᱚ ᱵᱟᱝ ᱵᱚᱱ ᱦᱩᱭ ᱠᱟᱱᱟ᱾ ᱠᱟᱨᱚᱱ ᱪᱮᱫ ᱦᱩᱭᱩᱜ ᱠᱟᱱᱟ, ᱡᱟᱹᱥᱛᱤ ᱫᱚ ᱞᱟᱡ ᱥᱮᱱᱟᱜ ᱜᱮᱵᱚᱱ ᱦᱩᱫᱤᱥ ᱢᱟᱲᱟᱝ ᱠᱮᱫᱟ᱾ ᱚᱠᱟᱴᱟᱜ ᱯᱟᱹᱨᱥᱤ ᱯᱟᱸᱡᱟ ᱞᱮᱠᱷᱟᱱ ᱞᱟᱡ ᱯᱮᱨᱮᱡᱚᱜᱼᱟ᱾ ᱚᱠᱚᱭ ᱥᱚᱝᱥᱠᱨᱤᱛ ᱛᱮ ᱯᱟᱲᱦᱟᱜ ᱠᱟᱱᱟ, ᱚᱠᱚᱭ ᱫᱚ ᱱᱚᱰᱮ ᱟᱵᱚ ᱞᱟᱜᱟ ᱚᱪᱚᱫ ᱟᱵᱚ ᱢᱤᱢᱤᱫ ᱡᱤᱱᱤᱥ ᱢᱚᱦᱚᱨ ᱢᱚᱴᱟᱣ ᱞᱟᱹᱜᱤᱫ ᱠᱚ ᱠᱩᱨᱩᱢᱩᱴᱩᱭᱮᱫ ᱠᱟᱱᱟ, ᱩᱱᱠᱩᱣᱟᱜ ᱯᱟᱹᱨᱥᱤ ᱛᱮ ᱚᱠᱚᱭ ᱪᱚ ᱥᱚᱝᱥᱠᱨᱤᱛ ᱛᱮ ᱯᱟᱲᱦᱟᱜ ᱠᱟᱱᱟ᱾ ᱪᱮᱫ ᱢᱮᱱ ᱠᱟᱛᱮ ᱱᱟᱦᱟᱜ ᱱᱚᱣᱟ ᱛᱮ ᱫᱚ ᱠᱷᱟᱹᱞᱤ ᱜᱮᱭᱟ ᱡᱟᱭᱜᱟ, ᱤᱧᱟᱹᱜ ᱞᱟᱡ ᱯᱮᱨᱮᱡᱚᱜᱼᱟ, ᱱᱚᱣᱟ ᱨᱮ ᱠᱚᱢᱯᱤᱴᱤᱥᱚᱱ ᱫᱚ ᱵᱟᱹᱱᱩᱜᱼᱟ᱾ ᱚᱸᱰᱮ ᱫᱚ ᱪᱮᱫ ᱪᱤᱠᱟ ᱠᱮᱫᱟ? ᱟᱡ ᱱᱤᱡᱟᱜ ᱯᱟᱹᱨᱥᱤ ᱫᱚ ᱩᱱᱤ ᱫᱚ ᱵᱟᱭ ᱫᱚᱦᱚ ᱫᱟᱲᱮᱭᱟᱫᱟ, ᱟᱡᱨᱮᱱ ᱜᱤᱫᱽᱨᱟᱹ ᱫᱚ ᱵᱟᱭ ᱤᱭᱟᱹ ᱠᱚᱣᱟ᱾ ᱟᱫᱚ ᱱᱚᱣᱟ ᱜᱤᱧ ᱢᱮᱱᱟ, ᱱᱤᱛᱚᱜ ᱯᱟᱲᱦᱟᱣ ᱞᱮᱠᱷᱟᱭᱮᱱᱟ ᱵᱚᱱ, ᱞᱟᱹᱴᱩ ᱞᱟᱹᱴᱩ ᱯᱚᱫᱽ ᱫᱷᱟᱨᱤ ᱦᱚᱲ ᱵᱚᱱ ᱦᱩᱭᱱᱟ, ᱜᱤᱫᱽᱨᱟᱹ ᱠᱚ ᱤᱝᱞᱤᱥ ᱛᱮᱠᱚ ᱪᱮᱫ ᱠᱮᱫᱟ, ᱟᱵᱚ ᱦᱚᱸ ᱤᱝᱞᱤᱥ ᱛᱮᱵᱚᱱ ᱜᱟᱞᱢᱟᱨᱟᱜ ᱠᱟᱱᱟ᱾ ᱡᱩᱫᱤ ᱢᱤᱫᱴᱮᱡ ᱟᱢ ᱫᱚ ᱢᱤᱫᱴᱮᱱ ᱜᱤᱫᱽᱨᱟᱹ ᱨᱮᱱ ᱤᱝᱞᱤᱥ ᱞᱮᱝᱜᱩᱭᱮᱡᱽ ᱛᱮᱱᱤᱡ ᱢᱟᱛᱨᱤ ᱵᱷᱟᱥᱟ ᱜᱚᱜᱚ ᱵᱟᱵᱟᱢ ᱦᱩᱭ ᱟᱠᱟᱱᱟ, ᱟᱢ ᱨᱮᱱ ᱜᱤᱫᱽᱨᱟᱹ ᱡᱟᱱᱟᱢ ᱱᱟ ᱤᱝᱞᱤᱥ ᱛᱮᱜᱮᱢ ᱨᱚᱲ ᱟᱫᱮᱭᱟ, ᱛᱚ ᱟᱢ ᱨᱮᱱ ᱜᱤᱫᱽᱨᱟᱹ ᱞᱟᱹᱜᱤᱫ ᱫᱚ ᱚᱠᱟᱴᱟᱜ ᱢᱟᱛᱨᱤ ᱵᱷᱟᱥᱟ ᱫᱚ ᱦᱩᱭᱱᱟ? ᱩᱱᱤ ᱞᱟᱹᱜᱤᱫ ᱫᱚ ᱢᱟᱛᱨᱤ ᱵᱷᱟᱥᱟ ᱫᱚ ᱤᱝᱞᱤᱥ ᱜᱮ ᱦᱩᱭᱱᱟ᱾ ᱢᱟᱛᱨᱤ ᱵᱷᱟᱥᱟ ᱨᱮᱭᱟᱜ ᱢᱚᱛᱞᱚᱵ ᱫᱚ ᱠᱟᱱᱟ ᱟᱡ ᱜᱚᱜᱚ ᱚᱠᱟᱭ ᱪᱮᱫ ᱟᱭ ᱠᱟᱱᱟ ᱠᱟᱹᱴᱤᱡ ᱠᱷᱚᱱᱟᱜ᱾ ᱛᱚ ᱱᱚᱣᱟ ᱢᱟᱫᱟᱨ ᱴᱟᱝ ᱱᱚᱝᱠᱟ ᱦᱩᱭᱩᱜᱼᱟ, ᱤᱧᱟᱹᱜ ᱱᱟᱹᱭᱦᱟᱹᱨ ᱫᱚ ᱠᱟᱱᱟ ᱵᱚᱨᱫᱷᱚᱢᱟᱱ ᱥᱮᱫ, ᱚᱸᱰᱮ ᱫᱚ ᱪᱟᱞᱟᱣ ᱞᱮᱱᱟ ᱤᱧ ᱨᱮᱱ ᱤᱨᱤᱞ ᱠᱚᱲᱟ ᱠᱚ, ᱩᱱᱠᱩ ᱫᱚ ᱵᱟᱝ ᱫᱚ ᱱᱩᱠᱩᱣᱟᱜ ᱚᱱᱟ ᱱᱮᱢᱟᱪᱟᱨ ᱰᱚᱵᱚᱜ ᱡᱚᱦᱟᱨ ᱮᱢᱟᱱ ᱠᱚ ᱢᱮᱱᱟᱜ ᱛᱟᱠᱚᱣᱟ, ᱵᱟᱝ ᱫᱚ ᱩᱱᱠᱩ ᱫᱚ ᱥᱟᱹᱜᱟᱹᱭ ᱜᱮ ᱢᱮᱱᱟᱜ ᱛᱟᱠᱚᱣᱟ, ᱵᱟᱝ ᱫᱚ ᱥᱟᱱᱛᱟᱞᱤ ᱵᱷᱟᱥᱟ ᱛᱮᱜᱮ ᱠᱚ ᱨᱚᱲᱮᱫ ᱠᱟᱱ ᱛᱟᱦᱮᱸ ᱠᱟᱱᱟ᱾ ᱟᱫᱚ ᱠᱚ ᱢᱮᱱᱫᱟ, ᱟᱞᱮᱭᱟᱜ ᱫᱚ ᱱᱚᱣᱟ ᱥᱩᱡᱳᱜᱽ ᱵᱟᱹᱱᱩᱜᱼᱟ, ᱚᱲᱟᱜ ᱠᱷᱚᱱ ᱞᱮ ᱩᱰᱩᱠ ᱞᱮᱱᱠᱷᱟᱱ ᱮᱴᱟᱜ ᱡᱟᱹᱛᱤ ᱨᱮᱭᱟᱜ ᱵᱷᱟᱥᱟ, ᱮᱴᱟᱜ ᱠᱚ ᱜᱟᱛᱮ ᱢᱮᱱᱟᱜᱼᱟ᱾ ᱟᱫᱚ ᱱᱚᱜᱼᱚ ᱱᱚᱣᱟ ᱠᱷᱟᱹᱛᱤᱨ ᱛᱮ ᱱᱚᱝᱠᱟᱱᱟᱜ ᱦᱩᱭ ᱠᱟᱱᱟ᱾ ᱛᱚᱵᱮ ᱱᱚᱣᱟ ᱠᱚ ᱢᱩᱥᱠᱤᱞᱟᱜ ᱪᱮᱫ ᱞᱮᱠᱟ ᱛᱮᱵᱚᱱ ᱡᱟᱸᱜᱮ ᱫᱟᱨᱟᱢᱟ? ᱮᱱᱛᱮ ᱱᱚᱰᱮ ᱵᱚᱱ ᱧᱮᱞ ᱮᱫᱟ, ᱡᱩᱫᱤ ᱜᱤᱫᱽᱨᱟᱹ ᱢᱤᱫᱴᱮᱱ ᱟᱭᱟᱜ ᱢᱟᱫᱟᱨ ᱴᱟᱝ ᱛᱮ, ᱟᱭᱟᱜ ᱜᱚᱜᱚ ᱵᱷᱟᱥᱟ ᱛᱮ ᱥᱮᱬᱟᱜ ᱠᱟᱱᱟ, ᱥᱮᱪᱮᱫᱚᱜ ᱠᱟᱱᱟ, ᱛᱚᱵᱮ ᱩᱱᱤᱭᱟᱜ ᱫᱚ ᱠᱚᱜᱱᱤᱴᱤᱵᱷ ᱰᱮᱵᱷᱞᱚᱯᱢᱮᱱᱴ ᱦᱩᱭᱩᱜᱼᱟ᱾ ᱠᱚᱜᱱᱤᱴᱤᱵᱷ ᱰᱮᱵᱷᱞᱚᱯᱢᱮᱱᱴ ᱫᱚ ᱦᱚᱲ ᱫᱚᱵᱚᱱ ᱢᱮᱱ ᱠᱮᱭᱟ, ᱵᱟᱠᱚ ᱢᱮᱱᱟ ᱤᱝᱞᱤᱥ ᱛᱮ ᱚᱞ ᱨᱟᱣᱩᱱᱰᱟᱨ ᱰᱮᱵᱷᱞᱚᱯᱢᱮᱱᱴ, ᱥᱚᱨᱵᱟᱝᱜᱤᱱ ᱵᱤᱠᱟᱥ᱾ ᱩᱱᱤ ᱚᱱᱟ ᱠᱟᱛᱷᱟ ᱩᱥᱟᱹᱨᱟᱭ ᱵᱩᱡᱷᱟᱹᱣ ᱫᱟᱲᱮᱭᱟᱜᱼᱟ, ᱩᱱᱤ ᱚᱱᱟ ᱠᱟᱛᱷᱟ ᱵᱩᱡᱷᱟᱹᱣ ᱞᱟᱹᱜᱤᱫ ᱛᱮ ᱩᱱᱤ ᱨᱟᱹᱥᱠᱟᱹᱭ ᱵᱩᱡᱷᱟᱹᱣᱟ, ᱩᱥᱟᱹᱨᱟ ᱚᱱᱟ ᱠᱟᱛᱷᱟᱭ ᱠᱮᱪ ᱫᱟᱲᱮᱭᱟᱜᱼᱟ᱾ ᱟᱫᱚ ᱟᱢ ᱨᱮᱱ ᱜᱤᱫᱽᱨᱟᱹ ᱢᱟ ᱱᱚᱰᱮ ᱵᱟᱝᱞᱟ ᱛᱮᱜᱮ ᱢᱟᱭ ᱯᱟᱲᱦᱟᱣ ᱟᱠᱟᱱ ᱜᱤᱫᱽᱨᱟᱹ ᱠᱷᱚᱱ, ᱚᱱᱟ ᱛᱮᱜᱮ ᱠᱮᱪᱟ᱾ ᱡᱟᱦᱟᱱᱟᱜ ᱡᱤᱱᱤᱥ ᱠᱣᱟᱞᱤᱴᱤ ᱮᱡᱩᱠᱮᱥᱚᱱ ᱫᱚ ᱩᱱᱤ ᱩᱱ ᱨᱮᱜᱮ ᱧᱟᱢᱟ, ᱛᱤᱱᱨᱮ ᱩᱱᱤ ᱜᱤᱫᱽᱨᱟᱹ ᱚᱠᱟ ᱴᱷᱮᱱ ᱡᱟᱦᱟᱱᱟᱜ ᱡᱟᱹᱱᱤᱡ ᱠᱚ ᱥᱮᱪᱮᱫ ᱟᱭ ᱠᱟᱱᱟ, ᱚᱱᱟ ᱩᱥᱟᱹᱨᱟ ᱛᱮ ᱠᱮᱪ ᱫᱟᱲᱮᱭᱟᱜᱼᱟ᱾ ᱩᱱᱤ ᱞᱟᱹᱜᱤᱫ ᱡᱩᱫᱤ ᱱᱤᱛᱚᱜ ᱵᱟᱝᱞᱟ ᱛᱮᱢ ᱮᱦᱚᱵ ᱤᱫᱤᱭᱟ ᱩᱱᱤ ᱜᱤᱫᱽᱨᱟᱹ, ᱛᱚ ᱩᱱᱤ ᱞᱟᱹᱜᱤᱫ ᱢᱟᱫᱟᱨ ᱴᱟᱝ ᱫᱚ ᱵᱟᱝᱞᱟ ᱜᱮ ᱦᱩᱭᱱᱟ᱾ ᱟᱢ ᱫᱚ ᱪᱮᱫᱟᱜ ᱵᱟᱝ ᱥᱟᱱᱛᱟᱞ ᱜᱮ ᱠᱟᱱᱮᱢ? ᱩᱱᱤ ᱞᱟᱹᱜᱤᱫ ᱫᱚ ᱢᱟᱫᱟᱨ ᱴᱟᱝ ᱫᱚ ᱥᱟᱱᱛᱟᱞᱤ ᱫᱚ ᱵᱟᱝ ᱦᱩᱭ ᱫᱟᱲᱮᱭᱟᱜᱼᱟ᱾ ᱩᱱᱤ ᱜᱤᱫᱽᱨᱟᱹ ᱠᱟᱹᱴᱤᱡ ᱠᱷᱚᱱ ᱟᱸᱡᱚᱢ ᱠᱟᱫᱟ ᱵᱟᱝᱞᱟ ᱜᱮ, ᱵᱟᱵᱩ ᱠᱳᱛᱷᱟᱭ ᱡᱟᱪᱪᱷᱚ, ᱠᱤ ᱠᱚᱨᱪᱷᱚ, ᱮᱨᱚᱠᱚᱢ ᱠᱚᱨᱛᱮ ᱱᱟᱭ᱾ ᱛᱚᱵᱮ ᱱᱚᱣᱟ ᱠᱚ ᱡᱤᱱᱤᱥ ᱵᱚᱱ ᱵᱷᱩᱞ ᱟᱠᱟᱫᱼᱟ, ᱛᱚᱵᱮ ᱱᱚᱣᱟ ᱥᱩᱫᱷᱟᱹᱨ ᱨᱮᱭᱟᱜ ᱪᱮᱫ ᱛᱟᱹᱨᱤᱠᱟ ᱦᱩᱭᱩᱜᱼᱟ? ᱢᱤᱫᱴᱮᱱ ᱜᱤᱫᱽᱨᱟᱹ ᱡᱩᱫᱤ ᱟᱭᱟᱜ ᱱᱤᱛᱚᱜ ᱡᱩᱫᱤ ᱥᱟᱱᱛᱟᱞ ᱠᱟᱱᱟ ᱵᱚᱱ, ᱥᱟᱱᱛᱟᱞ ᱠᱟᱞᱪᱟᱨ ᱡᱟᱦᱟᱸᱭ ᱜᱤᱫᱽᱨᱟᱹ ᱵᱟᱭ ᱵᱟᱲᱟᱭᱟ, ᱮᱸᱰᱮᱠᱷᱟᱱ ᱥᱟᱱᱛᱟᱲ ᱞᱮᱝᱜᱩᱭᱮᱡᱽ ᱡᱩᱫᱤ ᱵᱟᱭ ᱵᱟᱲᱟᱭᱟ, ᱛᱚ ᱩᱱᱤ ᱫᱚ ᱠᱟᱞᱪᱟᱨ ᱫᱚ ᱛᱤᱥ ᱦᱚᱸ ᱵᱟᱭ ᱜᱚᱦᱚᱲ ᱫᱟᱲᱮᱭᱟᱜᱼᱟ, ᱵᱟᱭ ᱠᱮᱨᱤ ᱫᱟᱲᱮᱭᱟᱜᱼᱟ᱾ ᱡᱮ ᱢᱤᱫᱴᱮᱱ ᱛᱟᱦᱟ ᱨᱟᱛᱟ ᱥᱮᱨᱮᱧ, ᱡᱮ ᱢᱤᱫᱴᱮᱱ ᱵᱟᱦᱟ ᱥᱮᱨᱮᱧ ᱫᱚ ᱵᱟᱝᱞᱟ ᱛᱮᱫᱚ ᱚᱦᱚᱜᱮ ᱥᱮᱨᱮᱧ ᱫᱟᱲᱮ ᱠᱮᱭᱟ, ᱥᱟᱱᱛᱟᱲᱟᱜ ᱨᱟᱹᱲ ᱫᱚ ᱚᱦᱚᱜᱮ ᱟᱹᱜᱩ ᱫᱟᱲᱮ ᱞᱮᱭᱟ ᱚᱱᱟ ᱨᱮᱫᱚ᱾ ᱦᱮᱸ, ᱱᱚᱰᱮ ᱚᱠᱟ ᱯᱨᱤᱡᱟᱨᱵᱷᱮᱥᱚᱱ ᱨᱮᱭᱟᱜ, ᱢᱟᱱᱮ ᱱᱚᱣᱟ ᱡᱚᱜᱟᱲ ᱡᱚᱛᱚᱱ ᱨᱮᱭᱟᱜ ᱠᱟᱛᱷᱟ ᱠᱟᱱᱟ᱾ ᱡᱚᱜᱟᱲ ᱡᱚᱛᱚᱱ ᱞᱟᱹᱜᱤᱫ ᱛᱮ ᱪᱮᱫ ᱫᱚᱨᱠᱟᱨᱚᱜᱼᱟ? ᱡᱚᱜᱟᱲ ᱡᱚᱛᱚᱱ ᱞᱟᱹᱜᱤᱫ ᱛᱮ ᱱᱤᱛᱚᱜ ᱡᱟᱜᱮ ᱟᱵᱚᱣᱟᱜ ᱯᱩᱛᱷᱤ ᱨᱩᱯ ᱨᱮ ᱱᱤᱛᱚᱜ ᱟᱵᱚᱣᱟᱜ ᱯᱩᱛᱷᱤ ᱠᱚ ᱛᱮᱭᱟᱨ ᱟᱠᱟᱱᱟ, ᱚᱱᱟ ᱠᱚ ᱪᱮᱫ ᱞᱮᱠᱟ ᱛᱮᱵᱚᱱ ᱫᱚᱦᱚᱭᱟ? ᱚᱱᱟ ᱫᱚ ᱢᱤᱫ ᱞᱮᱠᱟᱛᱮ ᱵᱟᱵᱚᱱ ᱜᱤᱰᱤ ᱜᱚᱫ ᱫᱟᱲᱮᱭᱟᱜᱼᱟ᱾ ᱦᱮᱸ, ᱩᱥᱟᱹᱨᱟ ᱛᱮ ᱵᱟᱝ ᱧᱟᱢᱚᱜ ᱠᱟᱱᱟ᱾ ᱟᱭᱢᱟ ᱰᱷᱮᱨ ᱵᱚᱠᱛᱟ ᱠᱚᱠᱚ ᱨᱚᱲ ᱠᱮᱫᱟ, ᱜᱟᱞᱚᱪᱤᱭᱟᱹ ᱠᱚᱠᱚ ᱢᱮᱱ ᱠᱮᱫᱟ ᱡᱮ ᱠᱤᱛᱟᱹᱵ ᱚᱠᱟ ᱪᱚᱭ ᱠᱩᱥᱤᱭᱟᱫᱟ, ᱵᱟᱝ ᱧᱟᱢᱚᱜ ᱠᱟᱱᱟ ᱩᱥᱟᱹᱨᱟ᱾ ᱵᱟᱝ ᱫᱚ ᱧᱟᱢᱚᱜ ᱜᱮᱭᱟ, ᱢᱮᱱᱠᱷᱟᱱ ᱢᱤᱫᱴᱮᱡ ᱦᱟᱨᱰ ᱠᱚᱯᱤ ᱨᱮ ᱛᱟᱦᱮᱱ ᱠᱟᱱᱟ, ᱚᱱᱟ ᱦᱚᱸ ᱫᱚᱨᱠᱟᱨ ᱢᱮᱱᱟᱜᱼᱟ, ᱱᱤᱦᱟᱹᱛ ᱫᱚᱨᱠᱟᱨ ᱢᱮᱱᱟᱜᱼᱟ᱾ ᱛᱚ ᱱᱚᱣᱟ ᱠᱚ ᱫᱚᱦᱚᱭ ᱞᱟᱹᱜᱤᱫ ᱫᱚ ᱟᱵᱚ ᱱᱤᱛᱚᱜ ᱟᱜ ᱡᱩᱜᱽ ᱞᱮᱠᱟᱛᱮ ᱚᱱᱠᱟᱱᱟᱜ ᱞᱟᱭᱵᱨᱮᱨᱤ ᱰᱮᱵᱷᱞᱚᱯ ᱨᱟᱠᱟᱵ ᱦᱩᱭᱩᱜᱼᱟ, ᱚᱠᱟ ᱨᱮᱫᱚ ᱧᱤᱫᱤᱨ ᱫᱚ ᱟᱞᱚ ᱠᱚ ᱥᱮᱬᱟᱜ ᱢᱟ, ᱟᱞᱚ ᱠᱚ ᱛᱷᱟᱢ ᱜᱟᱹᱰᱤᱜ ᱢᱟ, ᱟᱞᱚ ᱠᱚ ᱡᱚᱢ ᱛᱚᱨᱚᱡ ᱢᱟ᱾ ᱚᱱᱟ ᱦᱚᱸ ᱫᱚᱨᱠᱟᱨ ᱜᱮᱭᱟ᱾ ᱚᱱᱟ ᱨᱮ ᱠᱤᱛᱟᱹᱵ ᱯᱚᱛᱚᱵ ᱠᱚ, ᱚᱱᱟ ᱠᱚ ᱵᱩᱠ ᱯᱮᱨᱮᱡ ᱫᱚᱨᱠᱟᱨ ᱜᱮᱭᱟ᱾ ᱥᱟᱶ ᱥᱟᱶᱛᱮ ᱩᱥᱟᱹᱨᱟ ᱧᱟᱢᱚᱜ ᱞᱮᱠᱟᱱᱟᱜ ᱚᱠᱟ ᱛᱟᱹᱨᱤᱠᱟ ᱱᱤᱛᱚᱜ ᱰᱤᱡᱤᱴᱟᱞ ᱮᱡᱽ ᱨᱮᱭᱟᱜ ᱵᱚᱱ ᱢᱮᱛᱟᱜ ᱠᱟᱱᱟ, ᱚᱱᱟ ᱦᱚᱸ ᱡᱟᱹᱨᱩᱲ ᱠᱟᱱ ᱜᱮᱭᱟ᱾ ᱢᱮᱱᱠᱷᱟᱱ ᱴᱷᱤᱠ ᱱᱚᱣᱟᱴᱟᱜ ᱠᱚ ᱢᱩᱨᱟᱹᱭ ᱫᱚ ᱪᱮᱫ ᱞᱮᱠᱟᱱᱟᱜ ᱢᱩᱨᱟᱹᱭ ᱦᱩᱭᱩᱜᱼᱟ? ᱱᱤᱛᱚᱜ ᱟᱜ ᱱᱚᱣᱟ ᱢᱟᱨᱠᱮᱴᱤᱝ ᱥᱤᱥᱴᱮᱢ ᱨᱮ ᱢᱮᱱᱟᱜᱼᱟ, ᱯᱚᱭᱥᱟ ᱦᱚᱲ ᱠᱚ ᱠᱟᱢᱟᱣᱟ ᱠᱨᱤᱯᱴᱳ ᱠᱟᱨᱮᱱᱥᱤ᱾ ᱠᱨᱤᱯᱴᱳ ᱠᱟᱨᱮᱱᱥᱤ ᱫᱚ ᱪᱮᱫ ᱞᱮᱠᱟᱱᱟᱜ ᱠᱟᱱᱟ? ᱚᱸᱰᱮ ᱛᱤᱱᱟᱹᱜ ᱰᱚᱞᱟᱨ ᱪᱚ ᱦᱩᱭ ᱠᱟᱱ ᱛᱟᱢᱟ, ᱢᱮᱱᱠᱷᱟᱱ ᱚᱱᱟ ᱢᱤᱫᱴᱮᱡ ᱱᱟᱥᱮᱭᱟᱜ ᱡᱤᱱᱤᱥ ᱠᱷᱟᱹᱛᱤᱨ ᱛᱮ ᱟᱜᱟᱲᱚᱜᱼᱟ, ᱵᱤᱜᱟᱲᱚᱜᱼᱟ, ᱛᱚ ᱚᱱᱟ ᱰᱚᱞᱟᱨ ᱯᱚᱭᱥᱟ ᱫᱚ ᱟᱨᱠᱤ ᱵᱟᱢ ᱧᱟᱢ ᱨᱩᱣᱟᱹᱲᱟ ᱟᱨ ᱚᱱᱟ ᱫᱚ ᱚᱠᱚᱭ ᱴᱷᱮᱡ ᱦᱚᱸ ᱵᱟᱢ ᱠᱚᱢᱯᱞᱮᱱ ᱫᱟᱲᱮᱭᱟᱜᱼᱟ᱾ ᱟᱫᱚ ᱟᱵᱚ ᱡᱩᱫᱤ ᱰᱤᱡᱤᱴᱟᱞ ᱨᱮ ᱚᱱᱟ ᱡᱤᱱᱤᱥ ᱪᱤᱠᱟᱭ ᱫᱚ ᱫᱚᱨᱠᱟᱨ ᱜᱮᱭᱟ ᱱᱤᱛᱟᱜ ᱥᱚᱢᱚᱭ ᱞᱮᱠᱟᱛᱮ, ᱡᱮ ᱣᱟᱭᱤᱰ ᱨᱩᱯ ᱛᱮ ᱜᱞᱳᱵᱟᱞ ᱥᱴᱮᱡ ᱨᱮᱱ ᱦᱚᱲ ᱟᱵᱚ ᱵᱚᱱ ᱥᱮᱪᱮᱫ ᱫᱟᱲᱮᱭᱟᱠᱚᱣᱟ ᱩᱥᱟᱹᱨᱟᱛᱮ, ᱟᱨ ᱩᱥᱟᱹᱨᱟᱛᱮ ᱱᱚᱝᱠᱟᱱᱟᱜ ᱠᱟᱛᱷᱟ ᱟᱵᱚ ᱵᱚᱱ ᱚᱱᱟ ᱨᱮᱵᱚᱱ ᱮᱵᱮᱞᱮᱵᱚᱞ ᱫᱟᱲᱮᱭᱟᱜᱼᱟ᱾ ᱱᱚᱣᱟ ᱞᱟᱹᱜᱤᱫ ᱫᱚᱨᱠᱟᱨ ᱜᱮᱭᱟ, ᱢᱮᱱᱠᱷᱟᱱ ᱵᱟᱱᱟᱨ ᱜᱮ ᱫᱚᱨᱠᱟᱨᱟ᱾ ᱡᱮ ᱢᱤᱫ ᱫᱤᱱ ᱦᱤᱞᱳᱜ ᱟᱵᱚᱣᱟᱜ ᱞᱟᱭᱵᱨᱮᱨᱤ ᱠᱚ ᱡᱩᱫᱤ ᱞᱚᱜᱼᱟ, ᱛᱚᱵᱮ ᱠᱚᱢ ᱥᱮ ᱠᱚᱢ ᱛᱚᱨᱚᱡ ᱛᱮ ᱛᱚ ᱥᱟᱹᱵᱩᱛ ᱫᱚᱭ ᱮᱢᱟ᱾ ᱟᱨ ᱡᱩᱫᱤ ᱱᱤᱛᱚᱜ ᱱᱟᱣᱟᱴᱟᱜ ᱵᱚᱱ ᱠᱚᱢᱟ, ᱱᱚᱣᱟᱴᱟᱜ ᱵᱚᱱ ᱡᱟᱹᱥᱛᱤᱭᱟ, ᱛᱚᱵᱮ ᱮᱸᱰᱮᱠᱷᱟᱱ ᱢᱤᱫ ᱫᱤᱱ ᱦᱤᱞᱳᱜ ᱡᱩᱫᱤ ᱚᱱᱟ ᱱᱤᱛᱚᱜ ᱟᱵᱚᱣᱟᱜ ᱦᱮᱱᱰ ᱨᱮ ᱱᱤᱛᱚᱜ ᱟᱢ ᱚᱠᱟᱨᱮᱢ ᱪᱤᱠᱟᱹᱭᱟ? ᱟᱢᱟᱜ ᱜᱩᱜᱚᱞ ᱨᱮᱭᱟᱜ ᱯᱞᱟᱴᱯᱷᱚᱨᱢ ᱨᱮᱢ ᱪᱟᱞᱟᱜᱼᱟ, ᱮᱠ ᱫᱤᱱ ᱟᱜᱟᱨ ᱠᱨᱮᱥ ᱦᱳ ᱜᱟᱭᱟ ᱛᱚ ᱟᱯ ᱠᱭᱟ ᱠᱟᱨᱮᱝᱜᱮ? ᱪᱮᱫ ᱮᱢ ᱪᱤᱠᱟᱹᱭᱟ? ᱢᱤᱫᱴᱮᱱ ᱦᱚᱞᱟᱱᱟᱜ ᱠᱟᱛᱷᱟ ᱛᱷᱚᱲᱟᱧ ᱠᱚᱨᱮᱫᱟ, ᱵᱟᱹᱵᱩ ᱥᱨᱤᱯᱚᱛᱤ ᱴᱩᱰᱩ ᱦᱚᱞᱟ ᱢᱤᱫᱴᱮᱱ ᱚᱱᱟ ᱛᱚᱨᱡᱚᱢᱟ ᱥᱟᱹᱦᱤᱛ ᱪᱮᱛᱟᱱ ᱨᱮ ᱜᱟᱯᱟᱞᱢᱟᱨᱟᱣ ᱠᱟᱱ ᱛᱟᱦᱮᱸ ᱠᱟᱱᱟ᱾ ᱟᱹᱰᱤ ᱢᱚᱡᱽ ᱠᱟᱛᱷᱟ ᱡᱮ ᱟᱵᱚ ᱛᱚᱨᱡᱚᱢᱟ ᱦᱚᱛᱮ ᱛᱮᱫᱚ ᱪᱮᱫ ᱢᱤᱫ ᱮᱴᱟᱜ ᱞᱮᱝᱜᱩᱭᱮᱡᱽ ᱠᱚᱢᱭᱩᱱᱤᱴᱤ ᱛᱮ ᱤᱫᱤ ᱵᱚᱱ ᱢᱮᱱᱫᱟ, ᱟᱵᱚᱣᱟᱜ ᱥᱟᱹᱦᱤᱛᱭᱚ ᱥᱮ ᱟᱵᱚᱣᱟᱜ ᱛᱷᱚᱴ? ᱛᱤᱱᱟᱹᱜ ᱜᱮ ᱱᱚᱰᱮ ᱟᱵᱚ ᱥᱟᱹᱦᱤᱛ ᱵᱚᱱ ᱥᱤᱨᱡᱟᱹᱱᱟ, ᱚᱱᱟ ᱨᱮᱭᱟᱜ ᱫᱚ ᱮᱠᱮᱱ ᱛᱷᱚᱴ ᱢᱟᱛᱨᱚ ᱚᱸᱰᱮ ᱫᱚ ᱪᱟᱞᱟᱜᱼᱟ᱾ ᱟᱨ ᱡᱩᱫᱤ ᱟᱵᱚᱣᱟᱜ ᱯᱟᱹᱨᱥᱤ ᱵᱚᱱ ᱪᱮᱫ ᱦᱚᱪᱚ ᱠᱚᱣᱟ, ᱟᱵᱚᱣᱟᱜ ᱥᱠᱨᱤᱯᱴ ᱵᱚᱱ ᱪᱮᱫ ᱦᱚᱪᱚ ᱠᱚᱣᱟ, ᱮᱸᱰᱮᱠᱷᱟᱱ ᱚᱱᱟ ᱞᱟᱹᱜᱤᱫ ᱫᱚ ᱟᱵᱚ ᱴᱷᱮᱱ ᱚᱱᱟ ᱨᱮᱭᱟᱜ ᱠᱳᱣᱟᱞᱤᱴᱤ ᱟᱵᱚ ᱱᱚᱰᱮ ᱯᱨᱚᱰᱟᱠᱥᱚᱱ ᱦᱩᱭᱩᱜ ᱡᱟᱹᱨᱩᱲ ᱠᱟᱱᱟ᱾ ᱪᱮᱫ ᱞᱮᱠᱟᱛᱮ? ᱱᱤᱛᱚᱜ ᱟᱵᱚ ᱨᱮᱱ ᱠᱚᱲᱟ ᱠᱚ ᱱᱤᱛᱚᱜ ᱤᱝᱞᱤᱥ ᱠᱚ ᱯᱟᱲᱦᱟᱜ ᱠᱟᱱᱟ, ᱤᱝᱞᱤᱥ ᱯᱟᱲᱦᱟᱣ ᱥᱟᱶ ᱥᱟᱶᱛᱮ ᱪᱮᱫ ᱠᱚ ᱪᱤᱠᱟᱹᱭᱮᱫ ᱠᱟᱱᱟ? ᱩᱱᱠᱩ ᱫᱚ ᱯᱷᱨᱮᱧᱪ ᱞᱮᱝᱜᱩᱭᱮᱡᱽ ᱥᱤᱠᱷᱛᱟ ᱦᱮ ᱠᱭᱩᱸ, ᱡᱟᱨᱢᱟᱱᱤ ᱞᱮᱝᱜᱩᱭᱮᱡᱽ ᱥᱤᱠᱷᱛᱟ ᱦᱮ ᱠᱭᱩᱸ? ᱪᱮᱫᱟᱜ? ᱚᱸᱰᱮᱱ ᱠᱚ ᱦᱚᱲ ᱫᱚ ᱚᱱᱠᱟ ᱠᱚ ᱰᱮᱵᱷᱞᱚᱯ ᱟᱠᱟᱫᱟ ᱡᱮ ᱚᱸᱰᱮ ᱢᱚᱡᱽ ᱢᱚᱡᱽ ᱪᱟᱹᱠᱨᱤ, ᱢᱚᱡᱽ ᱢᱚᱡᱽ ᱯᱷᱮᱠᱴᱨᱤ, ᱢᱚᱡᱽ ᱢᱚᱡᱽ ᱚᱱᱠᱟᱱᱟᱜ ᱱᱚᱠᱨᱤ ᱠᱚ ᱤᱭᱟᱹ ᱠᱚ ᱥᱮᱬᱟᱣ ᱠᱟᱜᱼᱟ᱾ ᱚᱱᱟᱛᱮ ᱚᱸᱰᱮ ᱫᱚ ᱪᱟᱞᱟᱜ ᱦᱩᱭᱩᱜ ᱛᱟᱵᱚᱱᱟ, ᱚᱱᱟᱛᱮ ᱚᱸᱰᱮᱱᱟᱜ ᱞᱮᱝᱜᱩᱭᱮᱡᱽ ᱫᱚ ᱪᱮᱪᱮᱫ ᱦᱩᱭᱩᱜ ᱛᱟᱵᱚᱱᱟ᱾ ᱟᱵᱚ ᱪᱮᱫ ᱵᱚᱱ ᱪᱤᱠᱟᱹᱣ ᱠᱟᱜᱼᱟ? ᱟᱵᱚᱣᱟᱜ ᱥᱟᱱᱛᱟᱞ ᱠᱚᱢᱭᱩᱱᱤᱴᱤ ᱚᱱᱠᱟ ᱢᱮᱱᱟᱜᱼᱟ, ᱩᱱᱟᱹᱜ ᱥᱩᱨᱚᱠᱥᱤᱛ ᱢᱮᱱᱟᱜᱼᱟ ᱡᱮ ᱮᱴᱟᱜ ᱨᱮᱱ ᱦᱚᱲ ᱦᱮᱡ ᱠᱟᱛᱮ ᱱᱚᱰᱮ ᱠᱚ ᱥᱴᱟᱰᱤ ᱤᱫᱤ ᱵᱚᱱᱟ, ᱟᱨ ᱚᱱᱟᱛᱮ ᱟᱵᱚ ᱫᱚ ᱟᱨᱛᱷᱤᱠ ᱵᱚᱱ ᱠᱟᱢᱟᱣ ᱫᱟᱲᱮᱭᱟᱜ᱾ ᱚᱱᱟᱨᱮ ᱡᱩᱫᱤ ᱟᱵᱚᱨᱮᱱ ᱦᱚᱲ ᱠᱚ ᱛᱟᱦᱮᱱᱟ, ᱛᱤᱱᱟᱹᱜ ᱚᱱᱟᱨᱮ ᱞᱟᱹᱜᱤᱭᱟᱹ ᱯᱟᱲᱟᱣ, ᱚᱱᱟ ᱜᱚᱦᱚᱲ ᱞᱟᱹᱜᱤᱫ ᱛᱮ, ᱚᱱᱟ ᱧᱮᱞ ᱛᱚᱫᱟᱨᱚᱛ ᱞᱟᱹᱜᱤᱫ ᱛᱮ ᱩᱱᱠᱩᱣᱟᱜ ᱞᱟᱡ ᱚᱱᱟ ᱠᱷᱚᱡ ᱯᱮᱨᱮᱡᱚᱜᱼᱟ᱾ ᱡᱩᱫᱤ ᱚᱱᱠᱟᱱᱟᱜ ᱵᱚᱱ ᱪᱤᱠᱟ ᱫᱟᱲᱮᱭᱟᱜᱼᱟ, ᱛᱚᱵᱮ ᱢᱤᱫᱴᱮᱡ ᱮᱴᱟᱜ ᱫᱤᱥᱚᱢ ᱠᱷᱚᱡ ᱡᱩᱫᱤ ᱱᱚᱰᱮ ᱦᱤᱡᱩᱜᱼᱟ ᱟᱵᱚᱣᱟᱜ ᱥᱠᱨᱤᱯᱴ ᱥᱮ ᱟᱵᱚᱣᱟᱜ ᱞᱮᱝᱜᱩᱭᱮᱡᱽ ᱯᱟᱲᱦᱟᱜ ᱞᱟᱹᱜᱤᱫ ᱛᱮ, ᱮᱸᱰᱮᱠᱷᱟᱱ ᱩᱱᱤ ᱫᱚᱭ ᱢᱚᱡᱽᱵᱩᱨᱚᱜᱼᱟ ᱱᱚᱣᱟ ᱤᱭᱟᱹᱛᱮ ᱵᱟᱝ ᱠᱤ ᱤᱱᱰᱤᱭᱟ ᱨᱮ ᱢᱤᱫᱴᱮᱡ ᱥᱟᱱᱛᱟᱞ ᱠᱚᱢᱭᱩᱱᱤᱴᱤ ᱢᱮᱱᱟᱜ ᱠᱚᱣᱟ, ᱱᱩᱠᱩᱣᱟᱜ ᱫᱚ ᱞᱟᱹᱴᱩ ᱞᱟᱹᱴᱩ ᱥᱠᱩᱞ ᱢᱮᱱᱟᱜᱼᱟ, ᱞᱟᱹᱴᱩ ᱞᱟᱹᱴᱩ ᱯᱷᱮᱠᱴᱨᱤ ᱢᱮᱱᱟᱜ ᱛᱟᱠᱚᱣᱟ, ᱞᱟᱹᱴᱩ ᱞᱟᱹᱴᱩ ᱡᱤᱱᱤᱥ ᱢᱮᱱᱟᱜᱼᱟ, ᱚᱸᱰᱮ ᱫᱚ ᱱᱩᱠᱩᱣᱟᱜ ᱟᱪᱪᱷᱟ ᱯᱨᱚᱰᱟᱠᱥᱚᱱ ᱦᱳ ᱨᱟᱦᱟ ᱦᱟᱭ, ᱚᱸᱰᱮ ᱪᱟᱞᱟᱣ ᱠᱟᱛᱮ ᱟᱵᱚ ᱱᱚᱠᱨᱤ ᱵᱚᱱ ᱧᱟᱢ ᱫᱟᱲᱮᱭᱟᱜᱼᱟ᱾ ᱚᱱᱟ ᱤᱭᱟᱹᱛᱮ ᱱᱚᱣᱟ ᱥᱟᱱᱛᱟᱲᱤ ᱞᱮᱝᱜᱩᱭᱮᱡᱽ ᱯᱟᱲᱦᱟᱜ ᱢᱟᱥᱴ ᱜᱮᱭᱟ᱾ ᱛᱚ ᱤᱥ ᱯᱚᱨᱤᱥᱛᱷᱤᱛᱤ ᱢᱮ ᱦᱟᱢ ᱟᱯᱱᱤ ᱞᱮᱝᱜᱩᱭᱮᱡᱽ ᱠᱚ ᱡᱚ ᱦᱟᱭ ᱜᱞᱳᱵᱟᱞᱟᱭᱤᱡᱽ ᱠᱟᱨ ᱥᱟᱠᱛᱮ ᱦᱮᱸ᱾ ᱢᱤᱫᱴᱮᱱ ᱟᱵᱚᱣᱟᱜ ᱛᱷᱚᱴ ᱡᱮ ᱤᱱᱰᱤᱭᱟ ᱨᱮᱱ ᱦᱚᱲ, ᱤᱱᱰᱤᱭᱟ ᱨᱮᱱ ᱵᱤᱵᱷᱤᱱ ᱠᱚᱢᱭᱩᱱᱤᱴᱤ ᱪᱮᱫ ᱞᱮᱠᱟᱱᱟᱜ, ᱚᱠᱟ ᱥᱛᱚᱨ ᱨᱮᱭᱟᱜ ᱨᱟᱭᱴᱤᱝ ᱮᱫ ᱠᱟᱱᱟ ᱠᱚ, ᱱᱚᱣᱟ ᱫᱚ ᱛᱚᱨᱡᱚᱢᱟ ᱢᱟᱫᱽᱫᱷᱚᱢ ᱛᱮ ᱚᱱᱟ ᱛᱷᱚᱴ ᱟᱵᱚ ᱵᱚᱱ ᱥᱮᱴᱮᱨ ᱫᱟᱲᱮᱭᱟᱜᱼᱟ ᱩᱱᱠᱩ ᱴᱷᱮᱱ᱾ ᱮᱠᱮᱱ ᱛᱷᱚᱴ ᱜᱮ ᱪᱟᱞᱟᱜᱼᱟ᱾ ᱟᱵᱚᱣᱟᱜ ᱥᱠᱨᱤᱯᱴ ᱥᱮ ᱱᱚᱣᱟ ᱫᱚ ᱩᱱᱠᱩ ᱫᱚ ᱵᱟᱵᱚᱱ ᱪᱮᱫ ᱦᱚᱪᱚ ᱫᱟᱲᱮᱭᱟᱠᱚᱣᱟ᱾ ᱪᱮᱫ ᱦᱚᱪᱚ ᱠᱚ ᱠᱷᱟᱡ ᱵᱚᱱ, ᱚᱱᱟ ᱨᱮ ᱞᱟᱞᱚᱪ ᱡᱟᱱᱟᱢ ᱦᱚᱪᱚ ᱠᱚ ᱦᱩᱭᱩᱜᱼᱟ ᱡᱮ ᱚᱱᱟᱛᱮ ᱢᱤᱫ ᱫᱤᱱ ᱦᱤᱞᱳᱜ ᱩᱱᱠᱩᱣᱟᱜ ᱞᱟᱡ ᱯᱮᱨᱮᱡᱚᱜ ᱞᱮᱠᱟᱱᱟᱜ ᱡᱤᱱᱤᱥ ᱟᱵᱚ ᱱᱚᱰᱮ ᱵᱚᱱ ᱵᱮᱱᱟᱣ ᱨᱟᱠᱟᱵ ᱫᱟᱲᱮᱭᱟᱜᱼᱟ᱾ ᱮᱱᱛᱮᱫ ᱱᱚᱰᱮ ᱡᱩᱫᱤ ᱤᱧ ᱢᱤᱫᱴᱮᱡ ᱯᱚᱭᱮᱢ ᱤᱧ ᱠᱨᱤᱭᱮᱴ, ᱵᱮᱱᱟᱣ ᱠᱮᱫᱟ, ᱚᱱᱟ ᱨᱮᱭᱟᱜ ᱫᱚ ᱮᱠᱮᱱ ᱵᱷᱟᱣ ᱛᱮᱫ ᱚᱸᱰᱮ ᱪᱟᱞᱟᱜᱼᱟ, ᱮᱠᱮᱱ ᱛᱷᱚᱴ ᱛᱮᱫ ᱪᱟᱞᱟᱜᱼᱟ᱾ ᱟᱫᱚ ᱱᱚᱝᱠᱟᱱᱟᱜ ᱢᱩᱥᱠᱤᱞᱟᱜ ᱢᱮᱱᱟᱜᱼᱟ᱾ ᱢᱤᱫ ᱞᱮᱠᱟᱱᱟᱜ ᱠᱟᱛᱷᱟ ᱱᱚᱣᱟ ᱦᱚᱸ, ᱦᱚᱞᱟ ᱢᱤᱫᱴᱮᱡ ᱵᱷᱩᱵᱽᱱᱮᱥᱚᱨ ᱠᱷᱚᱱ ᱦᱮᱡ ᱠᱟᱱ ᱫᱟᱫᱟᱭ ᱨᱚᱲ ᱠᱮᱫ ᱛᱟᱵᱚᱱᱟ, ᱠᱟᱞᱤᱪᱚᱨᱚᱱ ᱦᱮᱢᱵᱨᱚᱢ ᱯᱟᱥᱮᱡ, ᱦᱤᱲᱤᱧ ᱦᱤᱲᱤᱧ ᱤᱧ ᱟᱹᱭᱠᱟᱹᱣ ᱮᱫᱟ᱾ ᱩᱱᱤ ᱢᱮᱱ ᱠᱮᱜᱼᱟ ᱡᱮ ᱜᱤᱫᱽᱨᱟᱹ ᱱᱤᱛᱚᱜ ᱮ ᱢᱮᱱᱟ ᱵᱟᱯᱞᱟᱜ ᱜᱤᱭᱟᱹᱧ, ᱢᱮᱱ ᱠᱷᱟᱡ ᱫᱚ ᱚᱱᱟ ᱟᱱᱟᱴ ᱨᱮᱫᱚ ᱵᱟᱹᱧ ᱫᱮᱡᱚᱜᱼᱟ᱾ ᱛᱚ ᱚᱱᱟ ᱟᱱᱟᱴ ᱫᱚᱵᱚᱱ ᱪᱤᱠᱟᱹᱭᱟ? ᱱᱤᱛᱚᱜ ᱜᱟᱹᱭ ᱦᱚᱸ ᱵᱟᱵᱚᱱ ᱟᱹᱥᱩᱞᱮᱫ ᱠᱚ, ᱢᱤᱫ ᱫᱤᱱ ᱦᱤᱞᱳᱜ ᱱᱟᱦᱟᱜ ᱮᱠᱮᱱ ᱴᱨᱟᱠᱴᱟᱨ ᱠᱚᱛᱮ ᱜᱮ ᱥᱤᱭᱳᱜ ᱦᱩᱭᱩᱜᱼᱟ᱾ ᱛᱚᱵᱮ ᱟᱱᱟᱴ ᱨᱮᱭᱟᱜ ᱪᱮᱫ ᱫᱚᱨᱠᱟᱨ? ᱛᱤᱱᱟᱹᱜ ᱦᱚᱲ ᱚᱲᱟᱜ ᱨᱮ ᱟᱱᱟᱴ ᱢᱮᱱᱟᱜᱼᱟ, ᱢᱟᱥᱮ ᱞᱟᱹᱭ ᱟᱵᱚᱱ ᱥᱮ ᱪᱮᱫ ᱞᱮᱠᱟᱛᱮ ᱚᱱᱟ ᱫᱚ ᱵᱮᱱᱟᱣ ᱠᱟᱛᱮ ᱵᱚᱱ ᱫᱚᱦᱚ ᱠᱟᱜ ᱛᱮ ᱚᱱᱟ ᱫᱚ ᱜᱤᱫᱽᱨᱟᱹ ᱵᱟᱯᱞᱟ ᱠᱚ ᱡᱚᱠᱷᱚᱱ ᱚᱱᱟ ᱪᱮᱛᱟᱱ ᱨᱮ ᱫᱮᱡ ᱠᱟᱛᱮ ᱱᱟᱦᱟᱜ ᱵᱚᱱ ᱪᱤᱠᱟᱹ? ᱟᱵᱚᱣᱟᱜ ᱛᱤᱱᱟᱹᱜ ᱠᱟᱞᱪᱟᱨᱟᱞ ᱛᱷᱤᱝᱥ ᱢᱮᱱᱟᱜᱼᱟ, ᱠᱟᱞᱪᱟᱨᱟᱞ ᱛᱷᱤᱝᱥ ᱨᱮᱭᱟᱜ ᱰᱮᱵᱷᱞᱚᱯ ᱞᱟᱹᱜᱤᱫ ᱟᱵᱚᱣᱟᱜ ᱪᱮᱫ ᱵᱮᱵᱚᱥᱛᱷᱟ ᱢᱮᱱᱟᱜᱼᱟ? ᱢᱤᱫᱴᱮᱡ ᱴᱟᱢᱟᱠ ᱟᱢ ᱛᱮ ᱵᱟᱢ ᱵᱮᱱᱟᱣ ᱫᱟᱲᱮᱭᱟᱜᱼᱟ, ᱢᱤᱫᱴᱮᱡ ᱛᱩᱢᱫᱟᱜ ᱵᱟᱢ ᱠᱷᱟᱨᱮᱱ ᱦᱚᱪᱚ ᱫᱟᱲᱮᱭᱟᱜᱼᱟ, ᱟᱢ ᱞᱟᱹᱜᱤᱫ ᱯᱟᱹᱧᱪᱤ ᱚᱠᱟ ᱯᱟᱲᱦᱟᱴ ᱠᱟᱱ ᱛᱟᱢᱟ, ᱠᱟᱪᱟ ᱠᱟᱱ ᱛᱟᱢᱟ, ᱚᱱᱟ ᱵᱟᱢ ᱛᱤᱧ ᱦᱚᱪᱚ ᱫᱟᱲᱮᱭᱟᱜᱼᱟ, ᱛᱚᱵᱮ ᱮᱸᱰᱮᱠᱷᱟᱱ ᱟᱢ ᱫᱚ ᱪᱮᱫ ᱮᱢ ᱪᱮᱠᱟ ᱠᱟᱱᱟ? ᱡᱚᱛᱚ ᱜᱮ ᱢᱟ ᱡᱚᱞᱦᱟ ᱴᱷᱮᱱ ᱴᱮᱦᱟᱴ ᱟᱠᱟᱱᱟ, ᱡᱚᱛᱚ ᱜᱮ ᱢᱟ ᱟᱢ ᱢᱤᱫᱴᱮᱡ ᱮᱴᱟᱜ ᱡᱟᱹᱛᱤ ᱴᱷᱮᱱ ᱴᱮᱦᱟᱴ ᱟᱠᱟᱱᱟ᱾ ᱛᱚᱵᱮ ᱟᱢᱟᱜ ᱡᱤᱱᱤᱥ ᱠᱚ ᱪᱤᱠᱟᱹᱛᱮ ᱯᱨᱤᱡᱟᱨᱵᱷᱚᱜᱼᱟ? ᱩᱱᱤ ᱫᱚ ᱚᱠᱟ ᱞᱮᱠᱟᱛᱮ ᱢᱟᱨᱠᱮᱴ ᱪᱟᱞᱟᱜᱼᱟ ᱚᱱᱠᱟᱭᱟᱭ, ᱟᱢᱟᱜ ᱡᱤᱱᱤᱥ ᱫᱚ ᱱᱚᱰᱮ ᱫᱚᱭ ᱚᱱᱟᱨᱮ ᱰᱨᱟᱭᱵᱷᱮᱥᱚᱱ ᱦᱤᱡᱩᱜᱼᱟ, ᱪᱮᱧᱡᱽ ᱦᱤᱡᱩᱜᱼᱟ, ᱵᱤᱪᱚᱞᱤᱛᱛᱟ ᱟᱭᱮᱜᱤ᱾ ᱩᱱᱤ ᱡᱩᱫᱤ ᱵᱟᱝ ᱢᱮᱱᱟ, ᱵᱟᱝ, ᱱᱚᱝᱠᱟᱛᱮ ᱱᱚᱣᱟ ᱯᱟᱹᱧᱪᱤ ᱨᱮ ᱱᱚᱣᱟ ᱠᱟᱪᱟ ᱨᱮᱵᱚᱱ ᱥᱚᱦᱚᱨᱟᱜᱼᱟ, ᱚᱱᱠᱟ ᱜᱮ ᱥᱚᱦᱚᱨ ᱟᱫᱟ, ᱛᱚ ᱟᱢᱟᱜ ᱚᱠᱟ ᱠᱟᱞᱪᱟᱨᱟᱞ ᱛᱷᱤᱝᱥ ᱨᱮᱭᱟᱜ ᱚᱨᱤᱡᱤᱱᱟᱞᱤᱴᱤ ᱛᱟᱦᱮᱸ ᱠᱟᱱᱟ, ᱚᱱᱟ ᱫᱚ ᱪᱟᱵᱟᱜᱼᱟ᱾ ᱫᱚᱥᱟᱨ ᱠᱟᱛᱷᱟ, ᱱᱚᱣᱟ ᱱᱚᱰᱮ ᱢᱩᱥᱠᱤᱞ ᱤᱧ ᱧᱮᱞ ᱠᱮᱫ ᱛᱟᱵᱚᱱᱟ, ᱢᱤᱢᱤᱫ ᱴᱚᱴᱷᱟ ᱟᱞᱟᱜᱽ ᱟᱞᱟᱜᱽ ᱨᱮ᱾ ᱡᱩᱫᱤ ᱵᱟᱝᱜᱟᱞ ᱨᱮᱱ ᱨᱟᱭᱴᱟᱨ ᱠᱟᱱᱟᱭ, ᱩᱱᱠᱩ ᱡᱷᱟᱲᱠᱷᱚᱸᱰ ᱨᱮᱱ ᱯᱟᱴᱷᱚᱠ ᱠᱚᱫᱚ ᱵᱟᱠᱚ ᱠᱩᱥᱤᱭᱟᱜᱼᱟ᱾ ᱡᱩᱫᱤ ᱳᱰᱤᱥᱟ ᱨᱮᱱ ᱠᱟᱱᱟᱭ, ᱩᱱᱠᱩ ᱫᱚ ᱵᱟᱝᱜᱟᱞ ᱨᱮᱱᱟᱜ ᱵᱟᱠᱚ ᱠᱩᱥᱤᱭᱟᱜᱼᱟ᱾ ᱱᱚᱝᱠᱟᱱᱟᱜ ᱟᱵᱚ ᱴᱷᱮᱡ ᱢᱮᱱᱟᱜᱼᱟ᱾ ᱛᱚᱵᱮ ᱱᱚᱣᱟ ᱞᱟᱹᱜᱤᱫ ᱛᱮ ᱟᱵᱚ ᱞᱮᱝᱜᱩᱭᱮᱡᱽ ᱨᱮᱭᱟᱜ ᱢᱤᱫᱴᱮᱡ ᱥᱴᱮᱱᱰᱟᱨᱰᱟᱭᱡᱮᱥᱚᱱ ᱞᱟᱹᱜᱤᱫ ᱪᱮᱫ ᱵᱚᱱ ᱠᱟᱹᱢᱤ ᱠᱟᱱᱟ? ᱛᱮ ᱱᱚᱝᱠᱟᱱᱟᱜ ᱦᱩᱭᱩᱜ ᱠᱟᱱᱟ, ᱦᱩᱭ ᱫᱟᱲᱮᱭᱟᱜᱼᱟ ᱤᱧ ᱱᱤᱛᱚᱜ ᱤᱧ ᱨᱚᱲ ᱮᱫᱟ, ᱤᱧ ᱢᱮᱱ ᱨᱮᱫᱚ ᱟᱹᱰᱤ ᱢᱚᱡᱽ ᱠᱟᱛᱷᱟᱧ ᱞᱟᱹᱭ ᱟᱵᱚᱱ ᱠᱟᱱᱟ᱾ ᱢᱮᱱᱠᱷᱟᱱ ᱦᱩᱭ ᱫᱟᱲᱮᱭᱟᱜᱼᱟ ᱚᱱᱠᱟᱱ ᱟᱹᱲᱟᱹ ᱦᱚᱸ ᱤᱧᱟᱹᱜ ᱢᱚᱪᱟ ᱠᱷᱚᱱ ᱩᱰᱩᱠᱚᱜ ᱠᱟᱱᱟ, ᱚᱠᱟ ᱫᱚ ᱟᱞᱮ ᱥᱮᱫ ᱫᱚ ᱨᱟᱹᱥᱠᱟᱹ ᱞᱮ ᱟᱹᱭᱠᱟᱹᱣᱟ, ᱟᱯᱮ ᱥᱮᱫ ᱫᱚ ᱫᱩᱠ ᱯᱮ ᱟᱹᱭᱠᱟᱹᱣ ᱮᱫᱟ᱾ ᱟᱫᱚ ᱱᱚᱝᱠᱟᱱᱟᱜ ᱥᱚᱞᱤᱭᱩᱥᱚᱱ ᱞᱟᱹᱜᱤᱫ ᱟᱵᱚ ᱴᱷᱮᱱ ᱪᱮᱫ ᱢᱮᱱᱟᱜᱼᱟ? ᱛᱤᱥ ᱵᱚᱱ ᱫᱩᱲᱩᱵ ᱧᱟᱯᱟᱢᱟ ᱱᱚᱝᱠᱟ ᱱᱚᱣᱟ ᱞᱟᱹᱜᱤᱫ ᱛᱮ? ᱟᱞᱮ ᱱᱚᱣᱟ ᱞᱮ ᱢᱮᱱ ᱠᱷᱟᱡ ᱟᱯᱮ ᱥᱮᱫ ᱫᱚ ᱛᱩᱢᱩᱞ ᱠᱟᱛᱮ ᱱᱚᱝᱠᱟ ᱟᱸᱡᱚᱢ ᱦᱩᱭᱩᱜᱼᱟ, ᱱᱚᱝᱠᱟᱱᱟᱜ ᱠᱟᱛᱷᱟ ᱠᱚ ᱢᱮᱱᱟᱜᱼᱟ᱾ ᱟᱫᱚ ᱱᱚᱣᱟ ᱞᱟᱹᱜᱤᱫ ᱚᱠᱚᱭ ᱦᱩᱫᱤᱥᱚᱜᱼᱟ? ᱛᱚᱨᱡᱚᱢᱟ ᱞᱟᱹᱜᱤᱫ ᱫᱚ ᱢᱤᱫᱴᱮᱡ ᱤᱱᱴᱟᱨᱱᱮᱥᱱᱟᱞ ᱯᱞᱟᱴᱯᱷᱚᱨᱢ ᱢᱮᱱᱟᱜᱼᱟ, isimtojournal.com᱾ ᱱᱚᱣᱟ ᱨᱮᱫᱚ ᱟᱞᱮ ᱥᱮᱱ ᱟᱹᱰᱤ ᱫᱤᱱ ᱱᱚᱝᱠᱟ ᱦᱩᱭᱩᱜ ᱠᱟᱱ ᱛᱟᱦᱮᱱᱟ, ᱟᱞᱚᱵᱚᱱ ᱦᱟᱹᱥᱩᱜ ᱢᱟ, ᱢᱤᱫᱴᱮᱡ ᱚᱱᱠᱟᱱᱟᱜ ᱜᱷᱚᱴᱱᱟ ᱟᱞᱮ ᱥᱮᱱᱟᱜ ᱦᱩᱭ ᱞᱮᱱᱟ᱾ ᱟᱞᱮ ᱥᱮᱫ ᱫᱚ ᱩᱱ ᱡᱚᱠᱷᱟᱡ ᱥᱮᱫᱟᱭ ᱛᱟᱦᱮᱸ ᱠᱟᱱᱟ, 1956 ᱨᱮᱭᱟᱜ ᱜᱷᱚᱴᱱᱟ ᱠᱟᱱᱟ᱾ ᱟᱨ ᱚᱸᱰᱮ ᱫᱚ ᱱᱚᱝᱠᱟ ᱦᱩᱭᱱᱟ, ᱟᱵᱚᱨᱮᱱ ᱢᱤᱫᱴᱮᱡ ᱦᱚᱲ ᱠᱩᱲᱤ ᱜᱤᱫᱽᱨᱟᱹ ᱮᱴᱟᱜ ᱠᱚ ᱥᱚᱸᱜᱮ ᱤᱭᱟᱹ ᱞᱮᱱᱛᱮ, ᱩᱱ ᱡᱚᱠᱷᱟᱡ ᱫᱚ ᱩᱱᱠᱩ ᱦᱚᱲ ᱠᱚ ᱵᱤᱴᱞᱟᱹ ᱚᱱᱠᱟᱱᱟᱜ ᱠᱚ ᱰᱷᱟᱹᱨᱣᱟᱹᱜ ᱮᱫ ᱠᱚ ᱛᱟᱦᱮᱸ ᱠᱟᱱᱟ᱾ ᱟᱞᱮ ᱥᱮᱫ ᱫᱚ ᱚᱱᱟ ᱠᱟᱹᱢᱤ ᱦᱚᱨᱟ ᱫᱚ ᱰᱟᱝᱨᱟ ᱠᱟᱹᱢᱤ ᱦᱚᱨᱟ ᱠᱚ ᱢᱮᱛᱟᱜᱼᱟ᱾ ᱟᱨ ᱚᱱᱟ ᱫᱚ ᱢᱤᱫᱴᱮᱡ ᱟᱞᱮ ᱟᱹᱛᱩ ᱯᱷᱮᱰ ᱨᱮᱜᱮ ᱠᱤᱨᱛᱟᱹ ᱜᱩᱞᱤᱠᱟᱸᱰ ᱢᱮᱱᱛᱮ ᱛᱟᱦᱮᱸ ᱠᱟᱱᱟ᱾ ᱛᱚᱵᱮ ᱚᱱᱟ ᱫᱚ ᱟᱹᱰᱤ ᱫᱤᱱ ᱨᱮᱭᱟᱜ ᱜᱷᱚᱴᱱᱟ ᱛᱟᱦᱮᱸ ᱠᱟᱱᱟ᱾ ᱵᱟᱵᱟ ᱦᱚᱸ ᱚᱱᱟ ᱜᱷᱚᱴᱱᱟ ᱨᱮ ᱛᱟᱦᱮᱸ ᱠᱟᱱᱟ, ᱤᱧ ᱨᱮᱱ᱾ ᱟᱨ ᱚᱱᱟ ᱜᱷᱚᱴᱱᱟ ᱜᱮ ᱡᱤᱣᱮᱫ ᱞᱟᱹᱜᱤᱫ ᱛᱮ ᱢᱤᱫ ᱫᱚᱢ ᱫᱚ ᱚᱞᱚᱜ ᱤᱧ ᱮᱦᱚᱵ ᱮᱱᱟ, ᱵᱟᱝ ᱱᱚᱣᱟ ᱠᱟᱛᱷᱟ ᱟᱹᱰᱤ ᱢᱟᱨᱟᱝ ᱜᱷᱚᱴᱱᱟ ᱛᱟᱦᱮᱸ ᱠᱟᱱᱟ, ᱟᱭᱢᱟ ᱦᱚᱲ ᱠᱚ ᱴᱷᱩ ᱜᱚᱡ ᱞᱮᱫ ᱠᱚᱣᱟ ᱟᱵᱚᱨᱮᱱ ᱩᱱᱨᱮ ᱠᱤᱨᱛᱟᱹ ᱜᱩᱞᱤᱠᱟᱸᱰ ᱢᱮᱱᱛᱮ᱾ ᱚᱱᱟ ᱡᱤᱱᱤᱥ ᱫᱚ ᱛᱚᱨᱡᱚᱢᱟ ᱠᱟᱛᱮ ᱱᱩᱭ ᱥᱚᱵᱮᱱᱫᱨᱚ ᱥᱮᱠᱷᱚᱨ ᱚᱠᱚᱭ ᱛᱟᱦᱮᱸ ᱠᱟᱱᱟ, ᱩᱱᱤ ᱚᱱᱟ ᱠᱟᱛᱷᱟᱭ ᱨᱟᱠᱟᱵ ᱠᱮᱫᱟ᱾ ᱚᱱᱟ ᱫᱚ isimtojournal.com ᱨᱮ ᱪᱷᱟᱯᱟᱭᱮᱱᱟ᱾ ᱱᱚᱣᱟ ᱫᱚ 128 ᱠᱟᱱᱴᱨᱤ ᱠᱷᱚᱱ ᱱᱚᱣᱟ ᱫᱚ ᱤᱭᱟᱹ ᱠᱟᱱᱟ, ᱚᱱᱞᱟᱭᱤᱱ ᱱᱚᱣᱟ ᱫᱚᱯᱮ ᱧᱮᱞ ᱫᱟᱲᱮᱭᱟᱜᱼᱟ᱾ ᱥᱮ ᱡᱟᱦᱟᱸᱭ ᱦᱚᱸ ᱟᱵᱚᱨᱮᱱ ᱚᱱᱚᱞᱤᱭᱟᱹ ᱠᱚ ᱱᱤᱛᱚᱜ ᱚᱠᱟ ᱫᱚ ᱥᱟᱦᱤᱛᱭᱚ ᱮᱠᱟᱰᱮᱢᱤ ᱠᱷᱚᱱ ᱟᱣᱟᱨᱰᱤ ᱚᱱᱠᱟᱱᱟᱜ ᱚᱱᱚᱞ ᱠᱚ ᱠᱟᱱᱟ, ᱚᱱᱟ ᱠᱚ ᱠᱷᱚᱱ ᱚᱠᱚᱭ ᱠᱚ ᱜᱤᱫᱽᱨᱟᱹ ᱵᱮᱥ ᱛᱮ ᱤᱝᱞᱤᱥ ᱞᱮᱝᱜᱩᱭᱮᱡᱽ ᱯᱮ ᱵᱟᱲᱟᱭ ᱛᱟᱵᱚᱱᱟ, ᱚᱱᱟ ᱛᱚᱨᱡᱚᱢᱟ ᱠᱟᱛᱮ ᱥᱟᱱᱛᱟᱲᱤ ᱛᱮ ᱱᱚᱣᱟ ᱠᱚ ᱯᱞᱟᱴᱯᱷᱚᱨᱢ ᱨᱮ ᱟᱵᱚᱣᱟᱜ ᱥᱚᱫᱚᱨ ᱛᱟᱵᱚᱱ ᱯᱮ᱾ ᱛᱤᱨᱮ ᱚᱱᱟᱴᱟᱜ ᱢᱤᱫᱴᱤᱡ ᱜᱮ ᱟᱵᱚᱣᱟᱜ ᱥᱟᱱᱛᱟᱲᱤ ᱠᱷᱚᱱ ᱟᱨᱴᱤᱠᱮᱞ 2017 ᱨᱮ ᱱᱚᱣᱟ ᱫᱚ ᱤᱭᱟᱹᱣ ᱠᱟᱱᱟ, ᱚᱱᱟ ᱛᱤᱨᱮ ᱚᱱᱟ ᱯᱞᱟᱴᱯᱷᱚᱨᱢ ᱨᱮ ᱰᱟᱞᱟᱣ ᱠᱮᱫᱟ, ᱩᱱ ᱨᱮᱜᱮ ᱩᱱᱤ ᱥᱚᱵᱮᱱᱫᱨᱚ ᱥᱮᱠᱷᱚᱨ ᱫᱚ ᱞᱟᱦᱟ ᱠᱷᱚᱱ ᱠᱚ ᱮᱫᱽᱨᱮᱭᱟᱭ ᱠᱟᱱ ᱛᱟᱦᱮᱱᱟ, ᱱᱩᱭ ᱫᱚ ᱚᱞᱪᱤᱠᱤ ᱥᱟᱯᱳᱨᱴᱟᱨ ᱠᱟᱱᱟᱭ, ᱛᱚ ᱩᱱᱤ ᱫᱚᱠᱚ ᱡᱮᱨᱮᱫ ᱠᱮᱫᱮᱭᱟ᱾ ᱯᱟᱹᱠᱩᱲ ᱨᱮ, ᱟᱸᱡᱚᱢ ᱞᱮᱫ ᱜᱮᱭᱟ ᱯᱮ ᱯᱟᱥᱮᱡ᱾ ᱩᱱᱤ ᱫᱚᱭ ᱚᱞ ᱞᱮᱫᱟ The Adivasi Will Not Dance, ᱚᱱᱟ ᱠᱤᱛᱟᱹᱵ ᱯᱚᱛᱚᱵ ᱠᱟᱛᱷᱟ ᱛᱮ᱾ ᱚᱱᱟ ᱠᱚ ᱤᱭᱟᱹ ᱞᱮᱫᱟ ᱵᱚᱞᱮ ᱟᱹᱫᱤᱵᱟᱹᱥᱤ ᱫᱚ ᱠᱷᱟᱹᱞᱤ ᱟᱵᱚ ᱫᱚ ᱮᱱᱮᱡ ᱥᱮᱨᱮᱧ ᱴᱷᱮᱡ ᱜᱮ ᱮᱱᱮᱡ ᱵᱷᱳᱨ ᱠᱟᱱᱟ ᱵᱚᱱ ᱥᱮ ᱪᱮᱫ? ᱟᱵᱚᱣᱟᱜ ᱠᱟᱞᱪᱟᱨ ᱨᱮᱭᱟᱜ ᱫᱚ ᱡᱟᱦᱟᱱ ᱫᱟᱢ ᱵᱟᱹᱱᱩᱜᱼᱟ? ᱮᱴᱟᱜ ᱥᱚᱢᱟᱡᱽ ᱨᱮᱱ ᱡᱩᱫᱤ ᱠᱩᱲᱤ ᱜᱤᱫᱽᱨᱟᱹᱢ ᱟᱹᱜᱩᱭᱮᱭᱟ ᱛᱚ ᱚᱱᱟ ᱞᱟᱹᱜᱤᱫ ᱫᱚ 10,000 ᱴᱟᱠᱟ ᱮᱢᱚᱜ ᱦᱩᱭᱩᱜᱼᱟ, ᱟᱨ ᱟᱵᱚᱨᱮᱱ ᱞᱟᱹᱜᱤᱫ ᱫᱚ ᱵᱟᱝ᱾ ᱢᱤᱫᱴᱮᱡ ᱱᱮᱛᱟᱡᱤ ᱦᱤᱡᱩᱜ ᱛᱟᱵᱚᱱᱟ, ᱩᱱᱤ ᱦᱚᱸ ᱢᱤᱫᱴᱮᱡ ᱟᱵᱚᱨᱮᱱ ᱢᱟ ᱟᱞᱟᱜᱽ ᱠᱟᱛᱷᱟ ᱠᱟᱱᱟ, ᱮᱴᱟᱜ ᱡᱟᱹᱛᱤ ᱨᱮᱱ ᱡᱩᱫᱤ ᱦᱤᱡᱩᱜ ᱠᱟᱱᱟ ᱩᱱᱤ ᱞᱟᱹᱜᱤᱫ ᱟᱵᱚᱨᱮᱱ ᱦᱚᱲ᱾ ᱵᱟᱨᱤᱯᱚᱫᱟ ᱵᱟᱡᱟᱨ ᱨᱮ ᱡᱩᱫᱤ ᱡᱟᱦᱟᱸᱭ ᱦᱤᱡᱩᱜ ᱠᱟᱱᱟ ᱱᱮᱛᱟ, ᱛᱚᱵᱮ ᱦᱟᱱᱟ ᱰᱤᱦᱟᱹᱛ ᱠᱷᱚᱡ ᱦᱚᱲ ᱟᱵᱚᱨᱮᱱ ᱠᱩᱲᱤ ᱜᱤᱫᱽᱨᱟᱹ ᱟᱹᱜᱩ ᱠᱟᱛᱮ ᱱᱚᱰᱮ ᱵᱚᱱ ᱮᱱᱮᱡ ᱦᱚᱪᱚ ᱠᱚᱣᱟ, ᱱᱚᱝᱠᱟᱱᱟᱜ ᱠᱟᱛᱷᱟ ᱚᱱᱟᱨᱮ ᱚᱞ ᱠᱟᱫᱟ᱾ ᱚᱱᱟᱜᱮᱭ ᱢᱮᱱ ᱞᱮᱫᱟ, ᱟᱞᱮ ᱫᱚ ᱵᱟᱞᱮ ᱮᱱᱮᱡᱼᱟ᱾ ᱱᱚᱣᱟ ᱨᱮ ᱩᱱᱤ ᱠᱚ ᱡᱮᱨᱮᱫ ᱠᱮᱫᱮᱭᱟ᱾ ᱩᱱᱨᱮ ᱟᱭᱢᱟ ᱦᱚᱲ ᱵᱟᱵᱚᱱ ᱠᱩᱥᱤᱭᱟᱫᱮᱭᱟ ᱟᱵᱚ ᱠᱚ ᱢᱩᱫᱽ ᱠᱷᱚᱱ ᱦᱚᱸ᱾ ᱟᱫᱚ ᱢᱟ, ᱥᱚᱢᱚᱭ ᱠᱷᱟᱴᱚ ᱜᱮᱭᱟ, ᱜᱟᱹᱰᱤ ᱟᱞᱮ ᱦᱚᱸ ᱥᱟᱵ ᱦᱩᱭᱩᱜ ᱛᱟᱞᱮᱭᱟ᱾ ᱵᱟᱹᱧ ᱛᱮᱭᱟᱨᱤ ᱟᱹᱜᱩ ᱞᱮᱫᱟ, ᱟᱹᱣᱲᱤ ᱜᱤᱧ ᱞᱟᱹᱭᱟᱫ ᱯᱮᱭᱟ ᱪᱮᱫ ᱠᱚᱪᱚ᱾ ᱤᱠᱟᱹᱧ ᱠᱷᱚᱡᱚᱜᱼᱟ, ᱤᱠᱟᱹ ᱠᱟᱹᱧᱟᱹ ᱯᱮ᱾ ᱱᱤᱭᱟᱹ ᱠᱷᱟᱴᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱮᱫ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱥᱤᱵᱩ ᱴᱩᱰᱩ ᱜᱚᱢᱠᱮ, ᱟᱹᱵᱤᱱᱟᱜ ᱜᱟᱞᱚᱪ ᱛᱟᱞᱟᱛᱮ ᱟᱹᱵᱤᱱ ᱮᱛᱚᱦᱚᱵ ᱨᱮ ᱡᱟᱦᱟᱸ ᱠᱟᱛᱷᱟ ᱵᱤᱱ ᱢᱮᱱ ᱠᱮᱜᱼᱟ, ᱚᱱᱟ ᱫᱚ ᱥᱟᱹᱨᱤᱜᱮ ᱡᱚᱛᱚ ᱦᱚᱲ ᱠᱟᱱᱦᱮᱲᱟᱜ ᱨᱮᱭᱟᱝ ᱞᱟᱹᱠᱛᱤ ᱢᱮᱱᱟᱜᱼᱟ᱾ ᱚᱱᱟ ᱫᱚ ᱦᱩᱭᱩᱜ ᱠᱟᱱᱟ ᱯᱟᱹᱨᱥᱤ ᱟᱨ ᱞᱟᱭᱼᱞᱟᱠᱪᱟᱨ ᱨᱮ ᱟᱵᱚ ᱫᱩᱞᱟᱹᱲ ᱵᱚᱱ ᱫᱚᱦᱚᱭᱟ᱾ ᱫᱩᱞᱟᱹᱲ ᱫᱚᱦᱚ ᱨᱮᱭᱟᱜ ᱚᱡᱮ ᱫᱚ ᱱᱟᱦᱟᱜ ᱚᱱᱟ ᱡᱩᱫᱤ ᱟᱵᱚ ᱵᱟᱵᱚᱱ ᱪᱮᱫ ᱠᱟᱜᱼᱟ, ᱮᱱᱠᱷᱟᱱ ᱟᱜᱟᱢ ᱠᱟᱬᱟ ᱠᱚ ᱪᱮᱫ ᱵᱚᱱ ᱮᱢᱟ ᱟᱠᱚᱣᱟ? ᱟᱨ ᱢᱤᱫᱴᱟᱝ ᱠᱟᱛᱷᱟ, ᱟᱵᱚ ᱥᱮᱫ ᱢᱤᱫ ᱞᱮᱠᱟ, ᱦᱟᱱᱛᱮ ᱢᱤᱫ ᱞᱮᱠᱟ, ᱡᱟᱦᱟᱸ ᱨᱚᱲ ᱠᱟᱛᱷᱟ ᱠᱤᱱ ᱢᱮᱱ ᱠᱮᱜᱼᱟ, ᱚᱱᱟ ᱫᱚ ᱡᱚᱛᱚ ᱵᱷᱟᱥᱟ ᱨᱮᱜᱮ ᱢᱮᱱᱟᱜᱼᱟ᱾ ᱚᱠᱟ ᱢᱤᱫᱴᱟᱝ ᱵᱷᱟᱥᱟ ᱦᱚᱸ, ᱩᱲᱤᱭᱟ ᱦᱩᱭᱮᱱ, ᱦᱤᱱᱫᱤ ᱦᱩᱭᱮᱱ, ᱵᱟᱝᱞᱟ ᱦᱩᱭᱮᱱ, ᱪᱮ ᱤᱝᱞᱤᱥ ᱦᱩᱭᱮᱱ, ᱟᱨ ᱡᱟᱦᱟᱸ ᱜᱮ ᱵᱷᱟᱥᱟ